ᱟᱭᱢᱟ ᱨᱟᱹᱥᱠᱟᱹᱧ ᱵᱩᱡᱽ ᱠᱮᱜᱼᱟ᱾ ᱟᱨ ᱥᱟᱹᱨᱤᱜᱮ ᱛᱨᱤᱯᱩᱨᱟ ᱫᱤᱥᱚᱢ ᱨᱮ ᱟᱯᱮ ᱢᱮᱱᱟᱜ ᱯᱮᱭᱟ ᱢᱮᱱᱛᱮ ᱦᱚᱸ ᱩᱱᱟᱹᱜ ᱡᱟᱹᱥᱛᱤ ᱵᱟᱹᱧ ᱵᱟᱲᱟᱭ ᱠᱟᱱ ᱛᱟᱦᱮᱸᱫ ᱡᱮ ᱩᱱᱟᱹᱜ ᱜᱟᱱ ᱢᱮᱱᱟᱜ ᱯᱮᱭᱟ᱾ ᱟᱨ ᱥᱟᱶᱛᱟ ᱮᱵᱷᱮᱱ ᱠᱟᱛᱷᱟᱭ ᱮᱢ ᱦᱚᱴᱚ ᱠᱟᱜ ᱠᱟᱱᱟ, ᱱᱚᱣᱟ ᱠᱚ ᱡᱟᱦᱟᱸ ᱟᱯᱮ ᱠᱚᱣᱟᱜ ᱠᱟᱛᱷᱟ ᱥᱟᱶᱛᱟ ᱮᱵᱷᱮᱱ ᱤᱭᱩᱴᱩᱵᱽ ᱪᱮᱱᱮᱞ ᱠᱮ ᱢᱟᱨᱯᱷᱚᱛ ᱱᱚᱣᱟ ᱠᱚ ᱡᱚᱛᱚ ᱥᱟᱵ ᱥᱟᱢᱴᱟᱣ ᱠᱟᱛᱮ ᱫᱤᱥᱚᱢ ᱛᱟᱞᱟᱨᱮ ᱪᱟᱯᱟᱫ ᱜᱚᱫ ᱠᱟᱜᱼᱟ᱾ ᱟᱨᱮ ᱞᱟᱹᱭ ᱟᱠᱚᱣᱟ, ᱢᱮᱱᱟᱜ ᱠᱚ ᱛᱟᱵᱚᱱᱟ ᱛᱨᱤᱯᱩᱨᱟ ᱫᱤᱥᱚᱢ ᱨᱮ ᱟᱵᱚᱨᱮᱱ ᱢᱟᱭᱟᱝ ᱦᱟᱹᱴᱤᱧ ᱵᱚᱭᱦᱟ ᱠᱚ, ᱢᱮᱱᱟᱜ ᱠᱚ ᱛᱟᱵᱚᱱᱟ ᱟᱵᱚᱨᱮᱱ ᱟᱹᱫᱤᱵᱟᱹᱥᱤ ᱠᱷᱮᱨᱣᱟᱞ ᱠᱚ᱾ ᱟᱞᱚᱵᱚᱱ ᱥᱟᱺᱜᱤᱧᱚᱜ ᱢᱟ, ᱟᱞᱚᱵᱚᱱ ᱵᱟᱹᱜᱤᱭᱟᱠᱚ ᱢᱟ᱾ ᱩᱱᱠᱩ ᱦᱚᱸ ᱥᱟᱺᱜᱤᱧ ᱠᱷᱚᱡ ᱠᱚ ᱠᱚᱭᱚᱜ ᱟᱠᱟᱫᱟ, ᱩᱱᱠᱩ ᱦᱚᱸᱵᱚᱱ ᱠᱚᱠᱮ ᱠᱚᱣᱟ, ᱩᱱᱠᱩ ᱦᱚᱸᱵᱚᱱ ᱜᱟᱛᱮ ᱠᱚᱣᱟ, ᱟᱨ ᱢᱤᱫ ᱛᱮᱵᱚᱱ ᱞᱟᱦᱟᱜᱼᱟ᱾ ᱵᱷᱟᱨᱚᱛ ᱫᱤᱥᱚᱢ ᱨᱮ ᱟᱵᱚ ᱥᱮᱫᱟᱭ ᱞᱮᱠᱟ ᱢᱟᱹᱞᱤᱠ ᱵᱚᱱ ᱵᱮᱱᱟᱜᱼᱟ, ᱵᱟᱵᱚᱱ ᱦᱩᱭᱩᱜᱼᱟ ᱠᱚᱠᱚᱭ ᱪᱩᱠᱤ᱾ ᱛᱮᱦᱮᱧ ᱱᱚᱣᱟ ᱡᱟᱭᱜᱟ ᱨᱮ ᱥᱮᱴᱮᱨ ᱟᱠᱟᱱ ᱛᱨᱤᱯᱩᱨᱟ ᱫᱤᱥᱚᱢ ᱨᱮᱱ ᱥᱟᱱᱟᱢ ᱵᱚᱭᱦᱟ ᱢᱤᱥᱤ, ᱥᱟᱱᱟᱢ ᱠᱷᱮᱨᱣᱟᱞ ᱵᱤᱨᱟᱹᱫᱟᱹᱞᱤ, ᱚᱱᱟ ᱥᱟᱶᱛᱮ ᱟᱵᱚ ᱥᱟᱶᱛᱟ ᱨᱮᱱ ᱠᱷᱟᱢ ᱠᱷᱩᱱᱴᱤ ᱢᱮᱱᱫᱚ ᱢᱟᱹᱡᱷᱤ ᱵᱟᱵᱟ, ᱚᱱᱟ ᱥᱟᱶᱛᱮ ᱯᱟᱨᱜᱟᱱᱟ ᱵᱟᱵᱟ ᱛᱟᱠᱚ, ᱥᱟᱱᱟᱢ ᱦᱚᱲ ᱜᱮ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ ᱟᱹᱰᱤ ᱟᱭᱢᱟ ᱜᱩᱱ ᱢᱟᱱᱟᱣ ᱥᱟᱨᱦᱟᱣ᱾ ᱟᱨ ᱤᱧ ᱠᱷᱚᱡ ᱦᱩᱰᱤᱧ ᱠᱚᱫᱚ ᱤᱧᱟᱹᱜ ᱚᱱᱛᱚᱨ ᱡᱟᱯᱟᱜ ᱠᱚᱪᱟᱠᱚᱲ ᱠᱷᱚᱱ ᱫᱩᱞᱟᱹᱲ ᱛᱷᱩᱢ ᱵᱟᱲᱟᱭ ᱦᱚᱪᱚ ᱠᱟᱛᱮ ᱢᱤᱫ ᱵᱟᱨ ᱠᱟᱛᱷᱟ ᱱᱚᱰᱮᱧ ᱞᱟᱹᱭᱮᱫ ᱛᱟᱵᱚᱱᱟ᱾ ᱛᱚ ᱛᱮᱦᱮᱧ ᱱᱚᱣᱟ ᱡᱩᱜᱽ ᱦᱮᱡ ᱟᱠᱟᱱᱟ᱾ ᱥᱮᱫᱟᱭ ᱫᱚᱵᱚᱱ ᱛᱟᱦᱮᱸ ᱠᱟᱱᱟ ᱥᱤᱢ ᱥᱩᱠᱨᱤ ᱞᱮᱠᱟ, ᱥᱮᱛᱟ ᱯᱩᱥᱤ ᱞᱮᱠᱟ᱾ ᱟᱵᱚ ᱛᱟᱞᱟᱨᱮ ᱥᱚᱢᱟᱡᱽ ᱵᱟᱝ ᱛᱟᱦᱮᱸ ᱠᱟᱱᱟ, ᱟᱵᱚ ᱛᱟᱞᱟᱨᱮ ᱥᱟᱹᱜᱟᱹᱭ ᱵᱟᱝ ᱛᱟᱦᱮᱸ ᱠᱟᱱᱟ᱾ ᱡᱮᱢᱚᱱ ᱢᱤᱫᱴᱮᱡ ᱥᱮᱛᱟᱢ ᱠᱩᱞᱤᱭᱮᱭᱟ, "ᱟᱢ ᱫᱚ, ᱟᱢ ᱵᱟᱵᱟᱣᱟᱜ ᱧᱩᱛᱩᱢ ᱪᱮᱫ?" ᱵᱟᱭ ᱞᱟᱹᱭ ᱫᱟᱲᱮᱭᱟᱜᱼᱟ᱾ ᱢᱤᱫᱴᱮᱡ ᱥᱩᱠᱨᱤᱢ ᱠᱩᱞᱤᱭᱮᱭᱟ, "ᱟᱢ ᱜᱚᱜᱚᱣᱟᱜ ᱧᱩᱛᱩᱢ ᱪᱮᱫ?" ᱵᱟᱭ ᱞᱟᱹᱭ ᱫᱟᱲᱮᱭᱟᱜᱼᱟ᱾ ᱢᱮᱱᱠᱷᱟᱱ ᱟᱵᱚ ᱫᱚ ᱞᱟᱹᱭ ᱫᱟᱲᱮᱭᱟᱜᱼᱟ ᱵᱚᱱ, ᱟᱢ ᱵᱟᱵᱟ ᱚᱠᱚᱭ, ᱟᱢ ᱜᱚᱜᱚ ᱚᱠᱚᱭ᱾ ᱟᱨ ᱟᱵᱚ ᱵᱷᱟᱨᱚᱛ ᱫᱤᱥᱚᱢ ᱨᱮ, ᱟᱵᱚ ᱱᱚᱣᱟ ᱥᱤᱧᱚᱛ ᱫᱤᱥᱚᱢ ᱨᱮ ᱥᱮᱫᱟᱭ ᱠᱷᱚᱱ ᱜᱮ ᱤᱝᱨᱮᱡᱽ ᱥᱟᱦᱮᱵ ᱠᱚ ᱡᱟᱦᱟᱸ ᱛᱤᱱᱟᱹᱜ ᱠᱚ ᱨᱚᱰᱚᱡ ᱠᱚᱪᱞᱚᱱ ᱟᱠᱟᱫ ᱵᱚᱱᱟ, ᱚᱱᱟ ᱞᱟᱦᱟ ᱠᱷᱚᱱ ᱜᱮ ᱟᱵᱚ ᱥᱤᱧ ᱫᱩᱣᱟᱹᱨ ᱵᱟᱭ ᱫᱩᱣᱟᱹᱨ ᱜᱚᱴᱟ ᱫᱟᱹᱲ ᱫᱟᱹᱲ ᱛᱮᱵᱚᱱ ᱧᱤᱨ ᱵᱚᱞᱚᱭᱮᱱᱟ ᱱᱚᱣᱟ ᱵᱷᱟᱨᱚᱛ ᱫᱤᱥᱚᱢ ᱛᱮ, ᱱᱚᱣᱟ ᱥᱤᱧᱚᱛ ᱫᱤᱥᱚᱢ ᱛᱮ, ᱱᱚᱣᱟ ᱵᱤᱨ ᱫᱤᱥᱚᱢ ᱛᱮ᱾ ᱡᱚᱛᱚ ᱠᱷᱚᱱ ᱟᱵᱚ ᱜᱮ ᱢᱟᱲᱟᱝ ᱟᱹᱫᱤᱵᱟᱹᱥᱤ, ᱟᱵᱚ ᱜᱮ ᱢᱟᱨᱮ ᱵᱩᱱᱤᱭᱟᱹᱫᱤ᱾ ᱚᱱᱟ ᱛᱮᱜᱮ ᱟᱵᱚ ᱫᱚᱠᱚ ᱢᱮᱛᱟ ᱵᱚᱱᱟ ᱵᱷᱟᱨᱚᱛ ᱫᱤᱥᱚᱢ ᱨᱮᱱ ᱢᱟᱹᱞᱤᱠ, ᱵᱷᱟᱨᱚᱛ ᱫᱤᱥᱚᱢ ᱨᱮᱱ ᱵᱷᱩᱢᱤ ᱯᱩᱛᱨᱚ᱾ ᱟᱵᱚ ᱜᱮ ᱠᱟᱱᱟ ᱵᱚᱱ ᱢᱟᱹᱞᱤᱠ᱾ ᱢᱮᱱᱠᱷᱟᱱ ᱫᱩᱠ ᱨᱮᱱᱟᱜ ᱠᱟᱛᱷᱟ ᱱᱚᱣᱟ ᱠᱟᱱᱟ, ᱱᱤᱛᱚᱜ ᱟᱵᱚ ᱢᱟᱹᱞᱤᱠ ᱦᱩᱭᱩᱜ ᱡᱟᱭᱜᱟ ᱨᱮ ᱠᱚᱠᱚᱭ ᱡᱩᱜᱤ ᱵᱚᱱ ᱥᱟᱡᱟᱣ ᱮᱱᱟ᱾ ᱥᱟᱹᱨᱤ ᱥᱮ ᱵᱟᱝ ᱵᱚᱭᱦᱟ ᱢᱤᱥᱤ ᱠᱚ? ᱟᱵᱚ ᱠᱚᱠᱚᱭ ᱡᱩᱜᱤ ᱵᱚᱱ ᱥᱟᱡᱟᱣ ᱮᱱᱟ᱾ ᱢᱮᱱᱠᱷᱟᱱ ᱪᱮᱫᱟᱜ? ᱟᱵᱚ ᱵᱚᱱ ᱵᱟᱲᱟᱭᱟ, ᱢᱤᱫᱴᱮᱱ ᱢᱚᱴᱚᱨ ᱥᱟᱭᱠᱮᱞ ᱮᱢ ᱠᱤᱨᱤᱧ ᱞᱮᱠᱷᱟᱡ, ᱚᱱᱟ ᱨᱮᱱᱟᱜ ᱞᱟᱭᱥᱮᱱᱥ ᱛᱟᱦᱮᱱᱟ, ᱞᱟᱭᱥᱮᱱᱥ ᱱᱟᱢᱵᱟᱨ ᱛᱟᱦᱮᱱᱟ᱾ ᱟᱢ ᱡᱩᱫᱤ ᱚᱱᱟ ᱵᱤᱱᱟᱹ ᱞᱟᱭᱥᱮᱱᱥ ᱛᱮ ᱟᱢ ᱜᱚᱴᱟᱢ ᱪᱟᱹᱞᱩᱭᱟ, ᱢᱮᱱᱠᱷᱟᱱ ᱯᱩᱞᱤᱥ ᱠᱚ ᱥᱟᱵ ᱢᱮᱭᱟ᱾ ᱦᱚᱨ ᱵᱤᱨ ᱨᱮ ᱵᱟᱠᱚ ᱪᱟᱹᱞᱩ ᱦᱚᱪᱚᱣᱟᱢᱟ᱾ ᱢᱤᱫᱴᱮᱱ ᱡᱚᱢᱤ ᱡᱟᱭᱜᱟᱢ ᱠᱤᱨᱤᱧ ᱞᱮᱠᱷᱟᱱ, ᱚᱱᱟ ᱨᱮᱱᱟᱜ ᱫᱚᱞᱤᱞ ᱛᱟᱦᱮᱱᱟ, ᱚᱱᱟ ᱨᱮᱱᱟᱜ ᱯᱚᱨᱪᱟ ᱛᱟᱦᱮᱱᱟ᱾ ᱟᱨ ᱡᱩᱫᱤ ᱵᱟᱝ ᱛᱟᱦᱮᱱ ᱛᱟᱢᱟ, ᱡᱚᱠᱷᱚᱱ ᱛᱚᱠᱷᱚᱱ ᱠᱚ ᱞᱟᱜᱟ ᱧᱤᱨ ᱢᱮᱭᱟ᱾ ᱢᱮᱱᱠᱷᱟᱱ ᱟᱵᱚ ᱟᱹᱫᱤᱢ ᱡᱟᱹᱛᱤ ᱱᱚᱝᱠᱟ ᱠᱚ ᱨᱚᱰᱚᱡ ᱠᱚᱪᱞᱚᱱ ᱟᱠᱟᱫ ᱵᱚᱱᱟ, ᱟᱵᱚ ᱟᱹᱫᱤᱵᱟᱹᱥᱤ ᱠᱚᱣᱟᱜ ᱠᱳᱱᱳ ᱞᱟᱭᱥᱮᱱᱥ ᱵᱟᱹᱱᱩᱜᱼᱟ, ᱠᱳᱱᱳ ᱫᱚᱞᱤᱞ ᱵᱟᱹᱱᱩᱜᱼᱟ᱾ ᱱᱤᱛ ᱫᱷᱟᱹᱵᱤᱡ ᱛᱮ ᱵᱷᱟᱨᱚᱛ ᱫᱤᱥᱚᱢ ᱨᱮ ᱢᱟᱨᱮ ᱦᱚᱲ ᱦᱩᱭ ᱠᱟᱛᱮ ᱨᱮᱦᱚᱸ ᱵᱟᱵᱚᱱ ᱞᱟᱹᱭ ᱫᱟᱲᱮᱭᱟᱜ ᱠᱟᱱᱟ ᱟᱵᱚ ᱫᱚ ᱚᱠᱚᱭ᱾ ᱡᱚᱛᱚ ᱠᱚ ᱢᱮᱱᱟ ᱟᱵᱚ ᱜᱮᱵᱚᱱ ᱢᱟᱨᱮᱭᱟ᱾ ᱯᱨᱚᱫᱷᱟᱱ ᱢᱚᱱᱛᱨᱤ ᱡᱟᱦᱟᱸᱭ ᱱᱤᱛᱚᱜ ᱢᱮᱱᱟᱭᱟ, ᱱᱚᱨᱮᱱᱫᱨᱚ ᱫᱟᱢᱳᱫᱚᱨ ᱫᱟᱥ ᱢᱳᱫᱤ, ᱱᱚᱣᱟ ᱤᱱᱰᱤᱭᱟ ᱨᱮ, ᱩᱱᱤ ᱦᱚᱸᱭ ᱢᱮᱱᱟ ᱟᱹᱫᱤᱵᱟᱹᱥᱤ ᱠᱚᱣᱟᱜ ᱜᱮ ᱱᱚᱣᱟ ᱫᱤᱥᱚᱢ᱾ ᱚᱱᱠᱟᱜᱮ ᱟᱹᱫᱤᱵᱟᱹᱥᱤ ᱠᱚ ᱱᱤᱛᱚᱜ ᱡᱟᱦᱟᱸᱭ ᱟᱵᱚᱨᱮᱱ ᱢᱮᱱᱟᱭ ᱛᱟᱵᱚᱱᱟ number one citizen of India, ᱡᱟᱦᱟᱸᱭ ᱫᱚᱭ ᱦᱩᱭᱩᱜ ᱠᱟᱱᱟ ᱫᱨᱚᱯᱚᱫᱤ ᱢᱩᱨᱢᱩ᱾ ᱟᱵᱚ ᱟᱹᱫᱤᱵᱟᱹᱥᱤ ᱠᱟᱱ ᱜᱮᱭᱟᱭ, ᱮᱱᱛᱮ ᱨᱮᱦᱚᱸ ᱟᱵᱚ ᱱᱤᱛᱚᱜ ᱠᱚᱠᱚᱭ ᱡᱩᱜᱤ ᱞᱮᱠᱟ ᱪᱮᱫᱟᱜ? ᱦᱳᱣᱟᱭ? ᱪᱮᱫ ᱠᱷᱟᱹᱛᱤᱨ? ᱚᱱᱟ ᱨᱮᱱᱟᱜ ᱠᱟᱨᱚᱱ ᱟᱵᱚᱣᱟᱜ ᱥᱚᱢᱟᱡᱽ ᱵᱮᱵᱚᱥᱛᱷᱟ, ᱚᱱᱟ ᱨᱮᱱᱟᱜ ᱠᱟᱨᱚᱱ ᱟᱵᱚᱣᱟᱜ ᱥᱤᱠᱷᱱᱟᱹᱛ, ᱚᱱᱟ ᱨᱮᱱᱟᱜ ᱠᱟᱨᱚᱱ ᱟᱵᱚᱣᱟᱜ ᱟᱨᱛᱷᱤᱠ ᱥᱚᱢᱚᱥᱥᱟ᱾ ᱢᱤᱫᱴᱮᱱ ᱟᱹᱰᱤ ᱢᱟᱨᱟᱝ ᱠᱟᱛᱷᱟᱧ ᱧᱮᱞ ᱠᱮᱜᱼᱟ ᱱᱚᱣᱟ ᱛᱨᱤᱯᱩᱨᱟ ᱫᱤᱥᱚᱢ ᱨᱮ, ᱟᱞᱮ ᱥᱮᱱ ᱫᱚ ᱚᱱᱠᱟ ᱫᱚ ᱵᱟᱹᱱᱩᱜᱼᱟ, ᱠᱷᱟᱴᱚ ᱛᱤᱧ ᱞᱟᱹᱭᱟ᱾ ᱱᱚᱰᱮ ᱡᱟᱦᱟᱸᱭ ᱜᱤᱧ ᱧᱮᱞᱮᱫ ᱠᱚᱣᱟ, ᱧᱩᱛᱩᱢ ᱫᱚᱠᱚ ᱞᱟᱹᱭᱮᱫᱟ, ᱠᱤᱱᱛᱩ ᱴᱟᱭᱴᱮᱞ ᱵᱟᱠᱚ ᱞᱟᱹᱭᱮᱫᱟ᱾ ᱴᱟᱭᱴᱮᱞ ᱠᱚ ᱞᱟᱹᱭᱟ ᱟᱠᱚ ᱴᱷᱮᱡ, ᱢᱟᱱᱮ ᱥᱚᱨᱠᱟᱨ ᱫᱚ ᱵᱟᱭ ᱵᱟᱲᱟᱭᱟ ᱮᱠᱷᱚᱱᱳ ᱪᱤᱞᱤ ᱴᱟᱭᱴᱮᱞ ᱠᱟᱱᱟᱭ᱾ ᱢᱮᱱᱠᱷᱟᱱ ᱟᱞᱮ ᱵᱮᱝᱜᱚᱞ ᱫᱤᱥᱚᱢ ᱚᱱᱟ ᱠᱚᱨᱮ ᱫᱚ ᱥᱚᱨᱠᱟᱨᱮ ᱵᱩᱡᱽ ᱟᱠᱟᱫ ᱱᱩᱭ ᱫᱚ ᱱᱚᱣᱟ ᱴᱟᱭᱴᱮᱞ ᱠᱟᱱᱟᱭ᱾ ᱡᱟᱦᱟᱸ ᱛᱤᱱᱟᱹᱜ ᱤᱧᱟᱹᱜ ᱡᱩᱫᱤ ᱛᱨᱤᱯᱩᱨᱟ ᱨᱮ ᱧᱩᱛᱩᱢ ᱦᱩᱭ ᱠᱚᱜ ᱛᱤᱧᱟᱹ ᱨᱟᱢᱞᱟᱞ ᱢᱟᱱᱰᱤ, ᱢᱮᱱᱠᱷᱟᱱ ᱨᱟᱢᱞᱟᱞ ᱢᱟᱱᱰᱤ ᱢᱮᱱᱛᱮ ᱥᱚᱨᱠᱟᱨ ᱵᱟᱭ ᱵᱟᱲᱟᱭᱮᱭᱟ᱾ ᱥᱚᱨᱠᱟᱨ ᱪᱤᱞᱤᱭ ᱵᱟᱲᱟᱭ ᱠᱮᱭᱟ? ᱨᱟᱢᱞᱟᱞ ᱥᱟᱱᱛᱟᱞ, ᱠᱟᱱᱛᱚ ᱥᱟᱱᱛᱟᱞ, ᱵᱷᱩᱯᱮᱱᱫᱨᱚ ᱥᱟᱱᱛᱟᱞ᱾ ᱢᱮᱱᱠᱷᱟᱱ ᱱᱩᱭ ᱡᱮ ᱯᱤᱞᱪᱩ ᱦᱟᱲᱟᱢ ᱯᱤᱞᱪᱩ ᱵᱩᱲᱦᱤ ᱵᱚᱭᱦᱟ ᱵᱚᱭᱦᱟ ᱟᱞᱚ ᱠᱚ ᱵᱟᱯᱞᱟᱜ ᱢᱟ, ᱥᱟᱥᱟᱝ ᱵᱮᱰᱟ ᱨᱮ ᱡᱟᱹᱛ ᱯᱟᱹᱨᱤᱥ ᱠᱚ ᱦᱟᱹᱴᱤᱧ ᱞᱮᱜᱼᱟ, ᱢᱟᱱᱰᱤ, ᱥᱚᱨᱮᱱ, ᱴᱩᱰᱩ, ᱦᱮᱢᱵᱨᱚᱢ, ᱦᱟᱸᱥᱫᱟ, ᱪᱚᱬᱮ, ᱯᱟᱹᱣᱨᱤᱭᱟ᱾ ᱢᱮᱱᱠᱷᱟᱱ ᱚᱱᱟ ᱥᱚᱨᱠᱟᱨ ᱮᱠᱷᱚᱱ ᱦᱚᱸ ᱟᱹᱣᱨᱤ ᱵᱟᱲᱟᱭᱟ᱾ ᱢᱮᱱᱠᱷᱟᱱ ᱤᱧ ᱡᱩᱫᱤ ᱨᱟᱢᱞᱟᱞ ᱥᱟᱱᱛᱟᱞ, ᱛᱨᱤᱯᱩᱨᱟ ᱨᱮᱫᱚ ᱟᱨᱚ ᱨᱟᱢᱞᱟᱞ ᱥᱟᱱᱛᱟᱞ ᱢᱮᱱᱟᱜ ᱠᱚᱣᱟ, ᱚᱠᱚᱭᱮᱢ ᱯᱟᱸᱡᱟᱭᱟ? ᱚᱠᱚᱭᱮᱢ ᱯᱟᱸᱡᱟᱭᱟ? ᱢᱟ ᱜᱚᱴᱟ ᱜᱩᱫᱽᱲᱤ ᱯᱟᱸᱡᱟᱭᱟ᱾ ᱢᱮᱱᱠᱷᱟᱱ ᱟᱞᱮ ᱫᱚ ᱚᱱᱠᱟ ᱫᱚ ᱚᱱᱛᱮ ᱫᱚ ᱵᱟᱝ, ᱚᱱᱛᱮ ᱫᱚ ᱨᱟᱢᱞᱟᱞ ᱢᱟᱱᱰᱤ, ᱡᱟᱦᱟᱸ ᱴᱟᱭᱴᱮᱞ ᱠᱟᱱ ᱛᱟᱭᱟ ᱥᱟᱱᱛᱟᱞ ᱢᱟᱱᱮ ᱥᱟᱵ ᱠᱟᱥᱴ, ᱢᱩᱱᱰᱟ ᱢᱤᱫᱴᱮᱡ ᱥᱟᱵ ᱠᱟᱥᱴ, ᱟᱹᱫᱤᱵᱟᱹᱥᱤ ᱜᱳᱥᱴᱤ ᱢᱚᱫᱽᱫᱷᱮ ᱱᱚᱣᱟ ᱠᱚᱫᱚ ᱥᱟᱵ ᱠᱟᱥᱴ ᱠᱟᱱᱟ᱾ ᱢᱮᱱᱠᱷᱟᱱ ᱥᱟᱱᱛᱟᱞ ᱵᱷᱤᱛᱤᱨ ᱨᱮᱦᱚᱸ ᱡᱟᱦᱟᱸ ᱯᱤᱞᱪᱩ ᱦᱟᱲᱟᱢ ᱯᱤᱞᱪᱩ ᱵᱩᱲᱦᱤᱭᱟᱜ ᱡᱟᱦᱟᱸ ᱡᱟᱹᱛ ᱯᱟᱹᱨᱤᱥ ᱦᱟᱹᱴᱤᱧ, ᱚᱱᱟ ᱦᱚᱸ ᱥᱚᱨᱠᱟᱨᱮ ᱩᱨᱩᱢ ᱟᱠᱟᱫᱼᱟ᱾ ᱟᱞᱮᱭᱟᱜ ᱟᱫᱷᱟᱨ ᱠᱟᱨᱰ, ᱵᱷᱳᱴᱟᱨ ᱠᱟᱨᱰ ᱨᱮ ᱢᱮᱱᱟᱜᱼᱟ ᱥᱟᱯᱷᱟ ᱥᱟᱯᱷᱟ ᱨᱟᱢᱞᱟᱞ ᱢᱟᱱᱰᱤ᱾ ᱤᱧ ᱵᱟᱵᱟᱣᱟᱜ ᱧᱩᱛᱩᱢ ᱵᱟᱵᱩᱱᱟᱛᱷ ᱢᱟᱱᱰᱤ, ᱤᱧ ᱜᱚᱜᱚᱣᱟᱜ ᱧᱩᱛᱩᱢ ᱥᱚᱨᱚᱥᱚᱛᱤ ᱢᱟᱱᱰᱤ᱾ ᱡᱚᱠᱷᱚᱱ ᱜᱮᱠᱚ ᱯᱟᱸᱡᱟᱭᱟ ᱨᱟᱢᱞᱟᱞ ᱢᱟᱱᱰᱤ, ᱟᱨ ᱚᱠᱚᱭ ᱠᱟᱱᱟ ᱟᱡ ᱜᱚᱜᱚ, ᱟᱡ ᱵᱟᱵᱟ? ᱵᱟᱵᱩᱱᱟᱛᱷ ᱢᱟᱱᱰᱤ, ᱪᱟᱴᱠᱟᱭ ᱧᱟᱢᱮᱭᱟ᱾ ᱢᱮᱱᱠᱷᱟᱱ ᱨᱟᱢᱞᱟᱞ ᱥᱟᱱᱛᱟᱞ ᱫᱚ ᱛᱨᱤᱯᱩᱨᱟ ᱨᱮ ᱚᱠᱟᱨᱮᱢ ᱧᱟᱢ ᱠᱚᱣᱟ? ᱛᱤᱱᱟᱹᱜ ᱨᱟᱢᱞᱟᱞ ᱥᱟᱱᱛᱟᱞ ᱠᱚ ᱦᱩᱭ ᱫᱟᱲᱮᱭᱟᱜᱼᱟ? ᱫᱩᱠ ᱨᱮᱱᱟᱜ ᱠᱟᱛᱷᱟ ᱱᱚᱣᱟ ᱠᱟᱱᱟ, ᱥᱚᱨᱠᱟᱨ ᱴᱷᱮᱱ ᱠᱩᱠᱞᱤ ᱨᱟᱠᱟᱵ ᱫᱚᱨᱠᱟᱨ, ᱪᱮᱫᱟᱜ ᱳᱭᱮᱥᱴ ᱵᱮᱝᱜᱚᱞ ᱨᱮ ᱡᱩᱫᱤ ᱤᱧᱤᱧ ᱨᱚᱦᱚᱭᱟ ᱩᱞ ᱫᱟᱨᱮ, ᱛᱨᱤᱯᱩᱨᱟ ᱨᱮᱫᱚ ᱠᱤ ᱱᱚᱣᱟ ᱡᱚᱡᱚ ᱫᱟᱨᱮ ᱦᱩᱭᱩᱜᱼᱟ? ᱛᱨᱤᱯᱩᱨᱟ ᱨᱮ ᱡᱩᱫᱤᱧ ᱨᱚᱦᱚᱭᱟ ᱠᱷᱤᱡᱩᱨ ᱫᱟᱨᱮ, ᱚᱱᱟ ᱡᱟᱝ ᱤᱫᱤ ᱠᱟᱛᱮ ᱳᱭᱮᱥᱴ ᱵᱮᱝᱜᱚᱞ ᱤᱧ ᱨᱚᱦᱚᱭ ᱞᱮᱠᱷᱟᱱ ᱚᱸᱰᱮ ᱫᱚ ᱠᱤ ᱡᱟᱹᱱᱩᱢ ᱫᱟᱨᱮ ᱦᱩᱭᱩᱜᱼᱟ? ᱛᱟᱦᱞᱮ ᱪᱮᱫᱟᱜ ᱳᱭᱮᱥᱴ ᱵᱮᱝᱜᱚᱞ ᱨᱮᱫᱚ ᱢᱟᱱᱰᱤ, ᱥᱚᱨᱮᱱ, ᱴᱩᱰᱩ, ᱦᱮᱢᱵᱨᱚᱢ ᱠᱚ ᱚᱞᱚᱜ ᱠᱟᱱᱟ, ᱥᱚᱨᱠᱟᱨᱮ ᱵᱟᱲᱟᱭᱟ, ᱟᱨ ᱛᱨᱤᱯᱩᱨᱟ ᱨᱮᱫᱚ ᱪᱮᱫᱟᱜ ᱵᱟᱠᱚ ᱚᱞᱚᱜ ᱠᱟᱱᱟ? ᱟᱞᱮ ᱢᱟᱞᱮ ᱢᱤᱫ ᱜᱮᱭᱟ, ᱟᱞᱮ ᱢᱟᱞᱮ ᱟᱹᱫᱤᱵᱟᱹᱥᱤ ᱠᱟᱱᱟ᱾ ᱪᱮᱫᱟᱜ ᱚᱱᱟ ᱡᱟᱝ ᱜᱮ ᱱᱚᱰᱮ ᱫᱚ ᱥᱟᱱᱛᱟᱞ ᱟᱨ ᱦᱟᱸᱰᱮ ᱫᱚ ᱪᱮᱫᱟᱜ ᱢᱟᱱᱰᱤ, ᱥᱚᱨᱮᱱ? ᱪᱮᱫᱟᱜ ᱢᱤᱫᱴᱮᱡ ᱡᱟᱝ ᱨᱮᱱᱟᱜ ᱵᱟᱨ ᱯᱮ ᱨᱚᱠᱚᱢ ᱡᱚᱜ ᱠᱟᱱᱟ? ᱥᱚᱨᱠᱟᱨ ᱴᱷᱮᱱ ᱠᱩᱠᱞᱤ ᱨᱟᱠᱟᱵ ᱫᱚᱨᱠᱟᱨ᱾ ᱱᱚᱝᱠᱟ ᱞᱮᱠᱟᱛᱮ ᱥᱟᱶᱛᱟ ᱮᱵᱷᱮᱱ ᱫᱟᱬᱟ ᱟᱠᱟᱫ ᱟᱭᱢᱟ ᱥᱴᱮᱴ, ᱡᱟᱦᱟᱸ ᱫᱚ ᱱᱚᱣᱟ ᱛᱨᱤᱯᱩᱨᱟᱭ ᱦᱮᱡ ᱮᱱᱟ, ᱟᱹᱰᱤ ᱵᱮᱥ, ᱟᱹᱰᱤ ᱱᱟᱯᱟᱭ, ᱟᱹᱰᱤ ᱜᱚᱨᱚᱵᱽ ᱮ ᱟᱹᱭᱠᱟᱹᱨᱟ ᱚᱱᱛᱚᱨ ᱡᱟᱯᱟᱜ ᱠᱷᱚᱱᱟᱜ᱾ ᱢᱮᱱᱠᱷᱟᱱ ᱚᱱᱟ ᱡᱟᱯᱟᱜ ᱠᱚᱨᱮ ᱡᱟᱦᱟᱸ ᱛᱤᱱᱟᱹᱜ ᱥᱴᱮᱴ ᱢᱮᱱᱟᱜᱼᱟ, ᱵᱮᱝᱜᱚᱞ ᱨᱮᱱ ᱢᱟ ᱠᱟᱹᱱᱟᱹᱧ ᱤᱧ ᱱᱤᱡᱮ, ᱥᱟᱶᱛᱮ ᱩᱲᱤᱥᱥᱟ, ᱟᱥᱟᱢ, ᱡᱷᱟᱲᱠᱷᱚᱸᱰ, ᱵᱤᱦᱟᱨ, ᱡᱚᱛᱚ ᱡᱟᱭᱜᱟ ᱨᱮᱱᱟᱜ ᱠᱮᱯᱤᱴᱟᱞ ᱪᱟᱞᱟᱣ ᱦᱩᱭ ᱟᱠᱟᱱᱟ᱾ ᱟᱨ ᱱᱚᱰᱮ ᱦᱚᱸ ᱡᱟᱦᱟᱸ ᱞᱮᱠᱟ ᱥᱮᱴᱮᱨ ᱦᱩᱭᱱᱟ ᱠᱳᱞᱠᱟᱛᱟ ᱠᱷᱚᱱᱟᱜ ᱟᱜᱚᱨᱛᱚᱞᱟ, ᱟᱯᱮᱭᱟᱜ ᱱᱚᱣᱟ ᱛᱨᱤᱯᱩᱨᱟ ᱨᱮᱱᱟᱜ ᱠᱮᱯᱤᱴᱟᱞ᱾ ᱢᱮᱱᱠᱷᱟᱱ ᱡᱟᱭᱦᱳᱠ, ᱟᱞᱮ ᱡᱟᱦᱟᱸ ᱚᱱᱟ ᱫᱤᱥᱚᱢ, ᱢᱟᱱᱮ ᱟᱵᱚᱣᱟᱜ ᱡᱟᱦᱟᱸ ᱢᱟᱨᱮ ᱫᱤᱥᱚᱢ ᱚᱱᱛᱮ ᱨᱮ ᱢᱮᱱᱟᱜᱼᱟ, ᱚᱱᱛᱮ ᱠᱷᱚᱱ ᱞᱮ ᱥᱮᱴᱮᱨᱮᱱ, ᱥᱮᱞᱤᱧ ᱥᱮᱴᱮᱨᱮᱱ, ᱤᱧ ᱨᱟᱢᱞᱟᱞ ᱢᱟᱱᱰᱤ ᱥᱟᱶᱛᱮ ᱥᱟᱶᱛᱟ ᱮᱵᱷᱮᱱ ᱨᱮᱱ ᱠᱮᱢᱮᱨᱟ ᱯᱟᱨᱥᱮᱱ ᱢᱟᱹᱱ ᱢᱟᱱᱚᱛᱟᱱ ᱠᱟᱱᱛᱚ ᱦᱮᱢᱵᱨᱚᱢ ᱜᱚᱢᱠᱮ, ᱟᱹᱰᱤ ᱨᱟᱹᱥᱠᱟᱹ, ᱟᱹᱰᱤ ᱯᱷᱩᱨᱛᱤ ᱨᱤᱧ ᱵᱩᱡᱽ ᱠᱮᱜᱼᱟ᱾ ᱱᱚᱣᱟ ᱟᱵᱚᱣᱟᱜ ᱵᱷᱟᱨᱚᱛ ᱫᱤᱥᱚᱢ ᱨᱮᱱᱟᱜ ᱟᱨ ᱢᱤᱫ ᱠᱚᱪᱟ ᱨᱮ ᱡᱟᱦᱟᱸᱭ ᱟᱵᱚᱨᱮᱱ ᱜᱮ ᱵᱚᱭᱦᱟ ᱢᱮᱱᱟᱜ ᱯᱮᱭᱟ, ᱟᱵᱚᱨᱮᱱ ᱜᱮ ᱢᱟᱱᱰᱤ ᱥᱚᱨᱮᱱ ᱦᱮᱢᱵᱨᱚᱢ ᱢᱮᱱᱟᱜ ᱯᱮᱭᱟ, ᱟᱯᱮ ᱡᱟᱦᱟᱸ ᱞᱮᱠᱟ ᱯᱮ ᱟᱛᱟᱝ ᱫᱟᱨᱟᱢ ᱠᱮᱫ ᱞᱤᱧᱟᱹ ᱥᱟᱹᱜᱩᱱ ᱞᱚᱴᱟ ᱫᱟᱜ ᱟᱛᱮ᱾ ᱟᱵᱚ ᱵᱚᱱ ᱵᱟᱲᱟᱭᱟ ᱥᱟᱱᱛᱟᱲ ᱢᱟᱱᱮ ᱜᱮ ᱯᱮᱲᱟ᱾ ᱥᱟᱱᱛᱟᱲᱮᱢ ᱞᱟᱹᱭ ᱞᱮᱱᱠᱷᱟᱱ ᱜᱮ ᱟᱵᱚ ᱫᱚᱵᱚᱱ ᱟᱯᱱᱟᱨ ᱜᱚᱫᱚᱜᱼᱟ᱾ ᱫᱤᱠᱩ ᱯᱩᱥᱤ ᱩᱱᱟᱹᱜ ᱢᱮᱱᱟᱜ ᱠᱚᱣᱟ, ᱜᱚᱴᱟ ᱢᱟᱨᱟᱝ ᱢᱟᱨᱟᱝ ᱱᱟᱜᱟᱨ ᱨᱮᱠᱚ ᱧᱟᱯᱟᱢᱟ, ᱩᱱᱤ ᱦᱚᱸ ᱫᱤᱠᱩ ᱛᱮ ᱨᱚᱲᱟ, ᱡᱟᱦᱟᱱᱟᱜ ᱠᱤᱱ ᱜᱟᱞᱢᱟᱨᱟᱣᱟ, ᱢᱮᱱᱠᱷᱟᱱ ᱟᱨ ᱢᱤᱫᱴᱮᱡ ᱫᱤᱠᱩ ᱱᱩᱭ ᱫᱚ ᱵᱟᱭ ᱠᱩᱞᱤᱭᱮᱭᱟ᱾ ᱢᱮᱱᱠᱷᱟᱱ ᱟᱵᱚ ᱡᱩᱫᱤ ᱡᱟᱦᱟᱸ ᱨᱮ ᱡᱩᱫᱤᱢ ᱧᱮᱞᱮᱭᱟ, ᱪᱮᱱᱱᱟᱭ, ᱢᱩᱢᱵᱟᱭ, ᱢᱚᱦᱟᱨᱟᱥᱴᱨᱚ, ᱜᱩᱡᱽᱨᱟᱴ, ᱡᱩᱫᱤ ᱦᱚᱲ ᱛᱮ ᱨᱚᱲ ᱮᱫᱟ, ᱟᱢ ᱡᱩᱫᱤ ᱦᱚᱲ ᱠᱟᱱᱟᱢ, ᱠᱩᱞᱤ ᱜᱚᱫᱮᱭᱟᱢ, "ᱟᱪᱪᱷᱟ ᱵᱚᱭᱦᱟ, ᱥᱟᱱᱛᱟᱲ ᱛᱚ?" "ᱦᱳᱭ, ᱥᱟᱱᱛᱟᱲ ᱜᱮ᱾" "ᱟᱪᱪᱷᱟ, ᱟᱞᱟᱝ ᱢᱟ ᱟᱞᱟᱝ ᱜᱮ ᱯᱮᱲᱟᱭᱮᱱᱟ ᱞᱟᱝ᱾" ᱟᱫᱚ ᱱᱚᱝᱠᱟᱱᱟᱜ ᱛᱚᱲᱮ ᱥᱩᱛᱟᱹᱢ ᱢᱮᱱᱟᱜᱼᱟ ᱟᱵᱚ ᱠᱚ ᱵᱷᱤᱛᱤᱨ ᱨᱮ, ᱢᱮᱱᱠᱷᱟᱱ ᱫᱤᱠᱩ ᱠᱚᱣᱟᱜ ᱫᱚ ᱚᱱᱟ ᱛᱚᱲᱮ ᱥᱩᱛᱟᱹᱢ ᱵᱟᱹᱱᱩᱜᱼᱟ, ᱜᱟᱵᱟᱨ ᱜᱩᱵᱩᱨ ᱢᱮᱱᱟᱜᱼᱟ᱾ ᱢᱮᱱᱠᱷᱟᱱ ᱱᱚᱣᱟ ᱛᱚᱲᱮ ᱥᱩᱛᱟᱹᱢ ᱡᱮᱢᱚᱱ ᱥᱚᱨᱚᱜ ᱥᱮᱨᱢᱟ ᱠᱷᱚᱡ ᱵᱚᱸᱜᱟ ᱵᱩᱨᱩ ᱠᱚ ᱟᱬᱜᱚ ᱞᱮᱱᱟ ᱱᱚᱣᱟ ᱢᱚᱧᱪᱚᱯᱩᱨᱤ ᱛᱮ, ᱱᱚᱣᱟ ᱡᱟᱞᱟᱯᱩᱨᱤ ᱛᱮ, ᱚᱱᱟ ᱛᱚᱲᱮ ᱥᱩᱛᱟᱹᱢ ᱟᱨᱚ ᱥᱚᱠᱛᱚ ᱨᱩᱣᱟᱹᱲ ᱦᱩᱭᱩᱜ ᱛᱟᱵᱚᱱᱟ᱾ ᱛᱚ ᱛᱮᱦᱮᱧ ᱠᱤᱪᱷᱩ ᱜᱟᱱ ᱱᱚᱰᱮ ᱡᱟᱦᱟᱸ ᱯᱨᱳᱜᱨᱟᱢ ᱤᱧ ᱧᱮᱞ ᱠᱮᱜᱼᱟ, ᱱᱚᱰᱮᱱ ᱠᱚ ᱢᱟᱹᱱ ᱢᱟᱹᱪᱤ ᱡᱟᱦᱟᱸᱭ ᱠᱚ ᱫᱩᱲᱩᱵ ᱟᱠᱟᱱ, ᱚᱱᱛᱚᱨ ᱡᱟᱯᱟᱜ ᱠᱷᱚᱱ ᱟᱹᱰᱤ ᱟᱭᱢᱟᱧ ᱥᱟᱨᱦᱟᱣ ᱠᱚᱣᱟ᱾ ᱠᱟᱨᱚᱱ ᱛᱮᱦᱮᱧ ᱡᱟᱦᱟᱸ ᱛᱤᱱᱟᱹᱜ ᱜᱮᱛᱚ ᱴᱮᱠᱟᱣ ᱫᱚᱦᱚ ᱫᱟᱲᱮ ᱠᱟᱣᱟ ᱯᱮ, ᱟᱯᱮᱭᱟᱜ ᱡᱟᱦᱟᱸ ᱨᱮᱦᱮᱫ, ᱟᱯᱮᱭᱟᱜ ᱡᱟᱦᱟᱸ ᱤᱛᱟᱹ, ᱢᱮᱱᱫᱚ ᱟᱵᱚᱣᱟᱜ ᱥᱚᱢᱟᱡᱽ ᱨᱮᱱᱟᱜ ᱤᱛᱟᱹ ᱵᱟᱯᱮ ᱱᱟᱥᱟᱣ ᱟᱠᱟᱜᱼᱟ, ᱵᱟᱯᱮ ᱫᱷᱟᱥᱟᱣ ᱟᱠᱟᱜᱼᱟ, ᱚᱱᱟ ᱞᱟᱹᱜᱤᱫ ᱥᱟᱶᱛᱟ ᱮᱵᱷᱮᱱ ᱚᱱᱛᱚᱨ ᱡᱟᱯᱟᱜ ᱠᱷᱚᱱ ᱟᱹᱰᱤ ᱥᱟᱨᱦᱟᱣ ᱟᱨ ᱜᱚᱨᱚᱵᱽ ᱮ ᱟᱹᱭᱠᱟᱹᱣᱮᱜᱼᱟ᱾ ᱦᱚᱸᱜᱼᱚᱭ᱾ ᱱᱚᱜᱼᱚᱭ ᱡᱟᱦᱟᱸ 15 ᱵᱚᱪᱷᱚᱨ ᱢᱟᱲᱟᱝ ᱦᱩᱭ ᱞᱮᱱᱟ, 15 ᱵᱚᱪᱷᱚᱨ ᱵᱟᱫ ᱱᱚᱣᱟ ᱟᱨᱚ ᱯᱮ ᱦᱩᱭ ᱦᱚᱪᱚ ᱫᱟᱲᱮᱭᱟᱫᱟ ᱥᱟᱶᱛᱟᱞ ᱢᱟᱹᱡᱷᱤ ᱯᱟᱨᱜᱟᱱᱟ ᱥᱚᱢᱢᱮᱞᱚᱱ᱾ ᱱᱚᱣᱟ ᱡᱩᱫᱤ ᱯᱨᱚᱛᱮᱠ ᱥᱮᱨᱢᱟ ᱦᱩᱭᱩᱜᱼᱟ, ᱯᱨᱚᱛᱮᱠ ᱵᱚᱪᱷᱚᱨ ᱦᱩᱭᱩᱜᱼᱟ, ᱟᱨᱚ ᱵᱮᱥᱚᱜᱼᱟ᱾ ᱟᱵᱚᱣᱟᱜ ᱫᱚ ᱟᱹᱰᱤ ᱪᱮᱴᱷᱟ ᱢᱮᱱᱟᱜ ᱛᱟᱵᱚᱱᱟ᱾ ᱡᱮᱢᱚᱱ ᱱᱚᱰᱮ ᱯᱮ ᱵᱮᱱᱟᱣ ᱠᱮᱫ ᱠᱚᱣᱟ ᱢᱟᱹᱡᱷᱤ, ᱢᱟᱹᱡᱷᱤᱭᱟᱜ ᱢᱟᱹᱱ ᱪᱮᱫ ᱠᱟᱱᱟ? ᱟᱛᱳ ᱨᱮ ᱢᱤᱫᱴᱮᱱ ᱵᱟᱵᱟ ᱞᱮᱠᱟᱭ ᱠᱟᱹᱢᱤᱭᱟ᱾ ᱯᱚᱨᱮᱛᱮ ᱦᱮᱡ ᱟᱠᱟᱱᱟ ᱥᱚᱝᱵᱤᱫᱷᱟᱱ, ᱯᱚᱨᱮᱛᱮ ᱦᱮᱡ ᱟᱠᱟᱱᱟ ᱟᱭᱤᱱ ᱠᱟᱹᱱᱩᱱ, ᱢᱮᱱᱠᱷᱟᱱ ᱟᱵᱚ ᱫᱚ ᱥᱮᱫᱟᱭ ᱠᱷᱚᱱ ᱜᱮ ᱥᱚᱝᱵᱤᱫᱷᱟᱱ ᱞᱮᱠᱟ ᱟᱵᱚ ᱟᱹᱱ ᱟᱹᱨᱤ ᱵᱮᱱᱟᱣ ᱞᱮᱱᱟ᱾ ᱟᱹᱰᱤ ᱢᱟᱨᱮ ᱠᱷᱚᱱ ᱜᱮ ᱵᱮᱱᱟᱣ ᱞᱮᱱᱟ, ᱢᱮᱱᱠᱷᱟᱱ ᱱᱤᱛᱚᱜ ᱟᱵᱚᱣᱟᱜ ᱛᱮ ᱵᱟᱵᱚᱱ ᱪᱟᱞᱟᱜ ᱠᱟᱱᱟ, ᱟᱵᱚ ᱠᱚ ᱪᱟᱞᱟᱣ ᱦᱚᱪᱚᱭᱮᱫ ᱵᱚᱱᱟ ᱩᱱᱠᱩᱣᱟᱜ ᱛᱮ᱾ ᱟᱵᱚ ᱡᱩᱫᱤ ᱵᱚᱱ ᱧᱮᱞᱟ, ᱠᱳᱨᱴ ᱨᱮ ᱢᱤᱫᱴᱮᱱ ᱡᱚᱡᱽ ᱞᱮᱠᱟᱭ ᱫᱩᱲᱩᱵ ᱠᱚᱜᱼᱟ ᱟᱨ ᱩᱱᱤ ᱚᱰᱟᱨ, ᱚᱰᱟᱨ ᱟᱨ ᱦᱟᱹᱛᱩᱲᱤ ᱠᱚᱴᱮᱡᱟ᱾ ᱟᱛᱳ ᱨᱮᱱ ᱢᱟᱹᱡᱷᱤ ᱵᱟᱵᱟ ᱦᱚᱸ ᱩᱱᱤ ᱠᱟᱱ ᱜᱮᱭᱟᱭ, ᱡᱟᱦᱟᱸᱭ ᱟᱛᱳ ᱨᱮᱱ ᱵᱟᱵᱟ ᱠᱟᱱᱟᱭ, ᱟᱹᱭᱞᱟᱹ ᱯᱟᱹᱭᱞᱟᱹᱭᱟᱭ ᱟᱨ ᱚᱱᱟᱭ ᱰᱤᱜᱽᱞᱟᱨᱮᱥᱚᱱᱟ᱾ ᱢᱮᱱᱠᱷᱟᱱ ᱡᱚᱡᱽ ᱢᱟ ᱚᱞᱨᱮᱰᱤ ᱢᱮᱱᱟᱭ ᱛᱟᱵᱚᱱ ᱢᱟᱹᱡᱷᱤ ᱵᱟᱵᱟ, ᱢᱮᱱᱠᱷᱟᱱ ᱩᱠᱩᱨ ᱵᱚᱱ ᱧᱮᱞ ᱴᱷᱤᱠ ᱟᱠᱟᱫᱮᱭᱟ? ᱩᱱᱤ ᱧᱮᱞ ᱴᱷᱤᱠ ᱫᱚᱨᱠᱟᱨ᱾ ᱟᱵᱚᱨᱮᱱ ᱡᱟᱦᱟᱸᱭ ᱩᱠᱤᱞ ᱢᱮᱱᱟᱭᱟ, ᱴᱷᱟᱯᱟᱨ ᱴᱷᱟᱯᱟᱨ ᱠᱚ ᱦᱚᱨᱚᱜ ᱠᱟᱜᱼᱟ, ᱟᱨᱮ ᱠᱩᱞᱤᱭᱮᱭᱟ, "আপনি সেই টাইমে কোথায় ছিলেন?" ᱚᱱᱟ ᱚᱠᱛᱚ ᱨᱮ ᱟᱢ ᱚᱠᱟᱨᱮᱢ ᱛᱟᱦᱮᱸ ᱠᱟᱱᱟ? ᱱᱩᱭ ᱠᱩᱞᱤᱭᱮᱭᱟ, "ᱟᱨᱮ, ᱟᱢ ᱢᱟ ᱥᱚᱱᱫᱮᱦᱚᱭᱮᱫ ᱢᱮᱭᱟᱞᱮ, ᱟᱢᱟᱜ ᱱᱚᱣᱟ ᱡᱟᱦᱟᱸ ᱜᱷᱚᱴᱚᱱᱟ ᱠᱟᱱ ᱛᱟᱢᱟ, ᱟᱢ ᱚᱠᱟᱨᱮᱢ ᱛᱟᱦᱮᱸ ᱞᱮᱱᱟ?" ᱚᱱᱠᱟ ᱟᱵᱚᱨᱮᱱ ᱡᱟᱦᱟᱸᱭ ᱢᱮᱱᱟᱭᱟ, ᱡᱟᱦᱟᱸᱭ ᱫᱚ ᱯᱟᱨᱟᱱᱤᱠ ᱵᱟᱵᱟ, ᱩᱱᱤᱭᱟᱜ ᱠᱟᱹᱢᱤ ᱠᱟᱱ ᱛᱟᱭᱟ, ᱩᱱᱤ ᱫᱚᱭ ᱟᱹᱭᱞᱟᱹ ᱯᱟᱹᱭᱞᱟᱹᱭᱟ᱾ ᱡᱟᱦᱟᱸᱭ ᱜᱮᱠᱚ ᱵᱟᱲ ᱠᱮᱫᱮ ᱟᱨ ᱠᱚ ᱰᱟᱸᱰᱚᱢ ᱠᱮᱫᱮ ᱟᱨ ᱠᱚ ᱯᱷᱩᱨᱟᱹᱱ ᱠᱮᱫᱮ, ᱩᱱᱤ ᱡᱩᱫᱤ ᱟᱛᱳ ᱠᱷᱚᱱ ᱥᱟᱦᱟᱨᱮ ᱛᱟᱦᱮᱸ ᱨᱮᱦᱚᱸ, ᱯᱟᱨᱟᱱᱤᱠ ᱵᱟᱵᱟᱣᱟᱜ ᱠᱟᱹᱢᱤ ᱫᱚ ᱠᱟᱱ ᱛᱟᱭᱟ, ᱱᱩᱭ ᱦᱚᱸᱭ ᱠᱩᱞᱤᱭᱟ, "ᱟᱪᱪᱷᱟ, ᱱᱚᱝᱠᱟᱢ ᱛᱟᱦᱮᱸ ᱞᱮᱱᱠᱷᱟᱱ ᱴᱷᱤᱠ ᱦᱩᱭᱩᱜ ᱠᱟᱱᱟ ᱠᱤ? ᱡᱚᱛᱚ ᱦᱚᱲ ᱢᱤᱫ ᱥᱮᱫ ᱢᱮᱱᱟᱜ ᱞᱮᱭᱟ, ᱫᱮᱞᱟ ᱥᱮ᱾" ᱱᱩᱭ ᱦᱚᱸᱭ ᱢᱮᱛᱟᱭᱟ, "ᱟᱨᱮ, ᱱᱩᱭ ᱢᱚᱴᱟᱢᱩᱴᱤ ᱟᱹᱞᱤᱧ ᱵᱩᱡᱷᱟᱹᱣ ᱵᱟᱲᱟ ᱠᱮᱫᱮᱭᱟ, ᱱᱩᱭ ᱢᱮᱥᱟ ᱠᱟᱭᱟ ᱵᱚᱱ, ᱵᱮᱪᱟᱨᱤ ᱚᱠᱟ ᱠᱟᱭᱟ ᱵᱚᱱ?" ᱟᱫᱚ ᱚᱱᱮ ᱡᱟᱦᱟᱸ ᱩᱠᱤᱞᱟᱜ ᱠᱟᱹᱢᱤ ᱦᱚᱸ ᱟᱵᱚᱣᱟᱜ ᱢᱮᱱᱟᱜ ᱛᱟᱵᱚᱱᱟ, ᱡᱟᱦᱟᱸ ᱫᱚ ᱩᱱᱤ ᱯᱟᱨᱟᱱᱤᱠ ᱵᱟᱵᱟᱣᱟᱜ ᱠᱟᱹᱢᱤ ᱨᱮ᱾ ᱟᱨ ᱱᱟᱭᱠᱮ ᱵᱟᱵᱟ ᱡᱟᱦᱟᱸᱭ ᱠᱟᱱᱟᱭ, ᱱᱤᱛᱚᱜ ᱟᱹᱰᱤ ᱜᱟᱱ ᱡᱟᱭᱜᱟ ᱨᱮ ᱧᱮᱞᱚᱜ ᱠᱟᱱᱟ ᱡᱮ ᱵᱟᱝᱢᱟ ᱮᱴᱟᱜ ᱟᱵᱚ ᱵᱟᱢᱩᱱ ᱠᱚᱵᱚᱱ ᱟᱹᱜᱩᱭᱮᱫ ᱠᱚᱣᱟ, ᱯᱩᱭᱛᱟᱹ ᱫᱷᱟᱹᱨᱤ ᱟᱨ ᱵᱚᱱ ᱵᱟᱯᱞᱟ ᱦᱚᱪᱚᱭᱮᱫ ᱠᱚᱣᱟ᱾ ᱟᱵᱚᱣᱟᱜ ᱵᱚᱸᱜᱟ ᱵᱩᱨᱩ ᱨᱮᱫᱚ ᱟᱵᱚ ᱜᱮ ᱠᱟᱱᱟ ᱵᱚᱱ ᱵᱚᱸᱜᱟ ᱦᱚᱯᱚᱱ᱾ ᱟᱵᱚᱣᱟᱜ ᱫᱚ ᱵᱟᱭ ᱫᱚᱨᱠᱟᱨᱟ ᱯᱩᱭᱛᱟᱹ ᱫᱷᱟᱹᱨᱤ ᱱᱟᱭᱠᱮ᱾ ᱟᱵᱚᱣᱟᱜ ᱵᱟᱯᱞᱟ, ᱵᱤᱦᱟᱹ, ᱪᱷᱩᱛ, ᱪᱷᱟᱹᱴᱭᱟᱹᱨ ᱥᱟᱱᱟᱢᱟᱜ ᱨᱮ ᱟᱵᱚ ᱜᱮᱵᱚᱱ ᱠᱟᱹᱢᱤ ᱫᱟᱲᱮᱭᱟᱜᱼᱟ, ᱟᱵᱚ ᱜᱮᱵᱚᱱ ᱵᱚᱸᱜᱟ ᱫᱟᱲᱮᱭᱟᱜᱼᱟ᱾ ᱠᱳᱱᱳ ᱯᱚᱭᱥᱟ ᱫᱤᱭᱮ ᱟᱹᱜᱩ ᱵᱟᱝ ᱞᱟᱜᱟᱜᱼᱟ᱾ ᱟᱢᱨᱮᱱ ᱜᱤᱫᱽᱨᱟᱹᱢ ᱵᱟᱹᱦᱩᱣᱟᱭᱟ, ᱟᱢᱨᱮᱱ ᱵᱚᱸᱜᱟᱢ ᱥᱮᱵᱟ ᱠᱚᱣᱟ, ᱢᱮᱱᱠᱷᱟᱱ ᱪᱮᱫᱟᱜ ᱮᱴᱟᱜ ᱦᱚᱲᱟᱜ ᱤᱫᱤ ᱛᱮ? ᱟᱢᱟᱜ ᱛᱤ ᱛᱮᱜᱮ ᱡᱚᱛᱚ ᱦᱩᱭᱩᱜᱼᱟ᱾ ᱪᱮᱫ ᱨᱮᱱᱟᱜ ᱟᱹᱫᱤᱵᱟᱹᱥᱤ ᱨᱟᱨᱟᱜ ᱥᱟᱱᱟᱭᱮᱫ ᱢᱮᱭᱟ? ᱡᱚᱛᱚ ᱜᱮ ᱢᱮᱱᱟᱜ ᱛᱟᱢᱟ, ᱢᱮᱱᱠᱷᱟᱱ ᱧᱮᱞ ᱴᱷᱤᱠ ᱛᱟᱢ᱾ ᱟᱞᱚᱢ ᱛᱩᱸᱵᱩᱫ ᱛᱷᱤᱨ ᱠᱚᱜᱼᱟ ᱚᱱᱟ ᱦᱟᱺᱰᱤ ᱵᱷᱟᱹᱴᱤ ᱨᱮ, ᱟᱞᱚᱢ ᱚᱢᱵᱟᱜ ᱡᱮᱨᱮᱲ ᱠᱚᱜᱼᱟ ᱚᱱᱟ ᱨᱟᱹᱯᱩᱫ ᱥᱟᱹᱛᱤ ᱞᱟᱛᱟᱨ ᱨᱮ᱾ ᱢᱮᱱᱟᱜ ᱛᱟᱢᱟ, ᱪᱮᱸᱜᱷᱟᱜ ᱢᱮ, ᱪᱮᱛᱚᱱᱟᱜ ᱢᱮ, ᱵᱟᱠᱷᱟᱱ ᱟᱜᱟᱢ ᱫᱚ ᱧᱩᱛᱟᱹᱛ ᱜᱮᱭᱟ᱾ ᱮᱴᱟᱜ ᱫᱷᱚᱨᱚᱢ ᱵᱚᱸᱜᱟ ᱟᱞᱚᱢ ᱥᱮᱵᱟ ᱠᱚᱣᱟ᱾ ᱜᱩᱨᱩ ᱜᱚᱢᱠᱮ ᱱᱚᱰᱮ ᱧᱮᱞ ᱧᱟᱢᱮ ᱠᱟᱱᱟ ᱵᱚᱱ, ᱡᱟᱦᱟᱸᱭ ᱫᱚ ᱩᱲᱤᱥᱥᱟ ᱯᱚᱱᱚᱛ ᱨᱮᱱ ᱠᱟᱱᱟᱭ, ᱜᱩᱨᱩ ᱜᱚᱢᱠᱮ ᱯᱟᱹᱨᱥᱤ ᱥᱤᱧ ᱪᱟᱸᱫᱚ ᱯᱚᱱᱰᱤᱛ ᱨᱚᱜᱷᱩᱱᱟᱛᱷ ᱢᱩᱨᱢᱩ᱾ ᱱᱩᱭᱟᱜ ᱚᱲᱟᱜ ᱰᱤᱸᱰᱟᱹ ᱨᱮ ᱥᱟᱶᱛᱟ ᱮᱵᱷᱮᱱ ᱵᱟᱨ ᱯᱮ ᱫᱷᱟᱣᱮ ᱪᱟᱞᱟᱣ ᱟᱠᱟᱱᱟ᱾ ᱜᱩᱨᱩ ᱜᱚᱢᱠᱮ ᱞᱟᱹᱭ ᱟᱠᱟᱫᱼᱟ, ᱮᱴᱟᱜ ᱫᱷᱚᱨᱚᱢ ᱵᱚᱸᱜᱟ ᱟᱞᱚᱵᱚᱱ ᱥᱮᱵᱟ ᱠᱚᱢᱟ, ᱟᱵᱚᱨᱮᱱ ᱠᱚ ᱵᱚᱸᱜᱟ ᱨᱮᱜᱮ ᱢᱚᱱ ᱵᱚᱱ ᱫᱚᱦᱚᱭ ᱢᱟ᱾ ᱚᱱᱟ ᱠᱟᱛᱷᱟ ᱵᱚᱱ ᱢᱟᱱᱟᱣ ᱮᱫᱟ ᱠᱤ? ᱚᱱᱟ ᱠᱟᱛᱷᱟ ᱵᱚᱱ ᱵᱟᱛᱟᱣ ᱮᱫᱟ ᱠᱤ? ᱱᱚᱰᱮ ᱡᱩᱫᱤ ᱢᱤᱫᱴᱮᱱ ᱮᱠᱡᱟᱢᱯᱮᱞ ᱤᱧ ᱞᱟᱹᱭᱟ, ᱡᱟᱦᱟᱸᱭ ᱱᱚᱰᱮ ᱠᱷᱨᱤᱥᱴᱟᱱᱚᱜ ᱠᱟᱱᱟ ᱠᱚ, ᱡᱟᱦᱟᱸᱭ ᱠᱚ ᱮᱥᱟᱭᱚᱜ ᱠᱟᱱᱟ, ᱡᱟᱦᱟᱸᱭ ᱠᱚ ᱢᱩᱥᱞᱤᱢᱚᱜ ᱠᱟᱱᱟ, ᱢᱮᱱᱠᱷᱟᱱ ᱩᱱᱠᱩ ᱜᱩᱨᱩ ᱜᱚᱢᱠᱮᱭᱟᱜ ᱠᱟᱛᱷᱟ ᱠᱚ ᱴᱟᱸᱰᱟ ᱯᱟᱨᱚᱢ ᱮᱫᱟ ᱥᱮ ᱵᱟᱝ? ᱪᱮᱫ ᱮ ᱢᱮᱱ ᱠᱟᱫᱟ? ᱟᱢᱨᱮᱱ ᱠᱚ ᱵᱚᱸᱜᱟ ᱨᱮᱜᱮ ᱢᱚᱱ ᱫᱚᱦᱚᱭ ᱢᱮ, ᱮᱴᱟᱜ ᱫᱷᱚᱨᱚᱢ ᱵᱚᱸᱜᱟ ᱟᱞᱚᱢ ᱥᱮᱵᱟ ᱠᱚᱣᱟ᱾ ᱛᱟᱦᱞᱮ ᱟᱢ ᱫᱚ ᱵᱟᱢ ᱵᱟᱧᱪᱟᱣ ᱞᱟᱹᱜᱤᱫ ᱟᱵᱚᱨᱮᱱ ᱯᱟᱹᱨᱥᱤ ᱥᱤᱧ ᱪᱟᱸᱫᱚ, ᱛᱟᱦᱞᱮ ᱟᱢ ᱫᱚᱢ ᱟᱫᱚᱜᱼᱟ, ᱟᱢ ᱫᱚᱢ ᱢᱩᱪᱟᱹᱫᱚᱜᱼᱟ᱾ ᱚᱱᱟ ᱠᱷᱟᱹᱛᱤᱨ ᱫᱮᱞᱟ ᱢᱟᱨᱮ ᱦᱟᱯᱲᱟᱢ ᱠᱚᱣᱟᱜ ᱦᱚᱨ ᱵᱚᱱ ᱯᱟᱸᱡᱟᱭᱟ᱾ ᱜᱩᱨᱩ ᱜᱚᱢᱠᱮ ᱞᱟᱹᱭ ᱟᱠᱟᱫᱼᱟ, ᱱᱚᱰᱮ ᱮᱠᱡᱟᱢᱯᱮᱞ ᱛᱚᱨ ᱛᱮᱧ ᱞᱟᱹᱭᱟ, ᱡᱩᱫᱤ ᱟᱢᱨᱮᱱ ᱡᱟᱦᱟᱸᱭ ᱡᱟᱱᱟᱢ ᱵᱟᱵᱟ, ᱱᱩᱭ ᱫᱚ ᱵᱟᱢ ᱵᱟᱵᱟᱣᱟᱭᱟ, ᱢᱤᱫᱴᱮᱡ ᱞᱩᱝᱜᱤ ᱫᱷᱟᱨᱤ ᱵᱷᱟᱞᱩᱭ ᱜᱩᱪᱩ ᱢᱩᱥᱞᱟᱹ ᱵᱟᱵᱟᱢ ᱢᱮᱛᱟᱭᱟ, "ᱮ ᱵᱟ", ᱛᱟᱦᱞᱮ ᱟᱢ ᱵᱟᱵᱟᱢ ᱵᱚᱫᱱᱟᱢᱮ ᱠᱟᱱᱟ ᱥᱮ ᱵᱟᱝ? ᱢᱤᱫᱴᱮᱡ ᱮᱥᱟᱭ ᱜᱚᱜᱚ ᱦᱚᱲᱮᱢ ᱢᱮᱛᱟᱭᱟ, "ᱮ ᱜᱚ", ᱱᱩᱭᱮᱢ ᱟᱢᱨᱮᱱ ᱜᱚᱜᱚᱢ ᱵᱚᱫᱱᱟᱢᱟᱭ ᱠᱟᱱᱟ ᱥᱮ ᱵᱟᱝ? ᱚᱱᱠᱟᱜᱮ ᱟᱢᱨᱮᱱ ᱡᱟᱦᱟᱸᱭ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚ, ᱱᱩᱭ ᱵᱮᱞᱟ ᱫᱚ ᱵᱟᱢ ᱜᱚ ᱵᱟᱵᱟᱭ ᱠᱟᱱᱟ, ᱱᱩᱭ ᱵᱮᱞᱟ ᱫᱚ ᱵᱟᱢ ᱵᱚᱸᱜᱟ ᱫᱟᱲᱮᱭᱟᱭ ᱠᱟᱱᱟ, ᱢᱮᱱᱠᱷᱟᱱ ᱟᱢ ᱫᱚ ᱚᱠᱟᱨᱮ ᱥᱤᱵ ᱛᱷᱟᱱ, ᱚᱠᱟᱨᱮ ᱠᱟᱞᱤ ᱛᱷᱟᱱ, ᱚᱠᱟᱨᱮ ᱢᱚᱱᱥᱟ ᱛᱷᱟᱱ, ᱚᱠᱟᱨᱮ ᱪᱟᱨᱪ ᱠᱚᱨᱮ, ᱜᱤᱨᱡᱟ ᱠᱚᱨᱮᱢ ᱡᱚᱦᱟᱨ ᱟᱹᱪᱩᱨᱚᱜ ᱠᱟᱱᱟ᱾ ᱛᱟᱦᱞᱮ ᱟᱢᱨᱮᱱ ᱵᱚᱸᱜᱟᱭ ᱧᱮᱞ ᱢᱮᱭᱟ? ᱪᱮᱫᱟᱜ ᱮ ᱧᱮᱞ ᱢᱮᱭᱟ? ᱟᱢ ᱵᱟᱵᱟ ᱡᱮᱢᱚᱱ ᱵᱟᱝ ᱵᱟᱵᱟ ᱠᱟᱛᱮ ᱮᱴᱟᱜ ᱮᱢ ᱵᱟᱵᱟ ᱞᱟᱭ ᱠᱷᱟᱱ ᱵᱟᱵᱟᱭ ᱵᱚᱫᱱᱟᱢᱚᱜᱼᱟ, ᱚᱱᱠᱟᱜᱮ ᱟᱢᱟᱜ ᱥᱚᱢᱟᱡᱽ ᱨᱮᱱ ᱵᱚᱸᱜᱟ ᱵᱟᱝ ᱵᱚᱸᱜᱟ ᱠᱟᱛᱮ ᱡᱩᱫᱤ ᱮᱴᱟᱜ ᱦᱚᱲᱮᱢ ᱵᱚᱸᱜᱟ ᱟᱠᱚᱣᱟ, ᱮᱴᱟᱜ ᱫᱷᱚᱨᱚᱢ ᱨᱮ, ᱛᱟᱦᱞᱮ ᱟᱢᱟᱜ ᱫᱷᱚᱨᱚᱢᱮᱢ ᱚᱯᱚᱢᱟᱱᱮᱜᱼᱟ, ᱟᱢᱨᱮᱱ ᱵᱚᱸᱜᱟᱢ ᱚᱯᱚᱢᱟᱱᱮᱫ ᱠᱚᱣᱟ᱾ ᱟᱨ ᱡᱩᱫᱤ ᱵᱚᱸᱜᱟ ᱩᱯᱨᱩᱢ ᱢᱮᱱᱟᱜ ᱛᱟᱵᱚᱱᱟ ᱟᱨ ᱵᱚᱸᱜᱟ ᱯᱟᱹᱛᱭᱟᱹᱣ ᱢᱮᱱᱟᱜᱼᱟ, ᱛᱟᱦᱞᱮ ᱠᱷᱟᱱ ᱩᱱᱤ ᱵᱚᱸᱜᱟ ᱦᱚᱸᱛᱚᱭ ᱢᱮᱱᱟ, ᱚ, ᱤᱧ ᱠᱷᱟᱡ ᱫᱚ ᱱᱚᱰᱮ ᱚᱲᱟᱜ ᱨᱮᱢ ᱢᱤᱛᱟᱹᱧ ᱠᱟᱱᱟ, ᱵᱟᱦᱟ ᱨᱮ ᱥᱚᱨᱦᱟᱭ ᱨᱮ ᱱᱟᱭᱛᱮ ᱱᱟᱯᱟᱭ ᱛᱮᱞᱮ ᱛᱟᱦᱮᱱ ᱢᱟ, ᱱᱮ ᱮᱱ ᱫᱚᱧ ᱮᱢᱟᱢ ᱠᱟᱱ ᱥᱩᱠ ᱛᱮ ᱥᱟᱶᱟᱨ ᱛᱮ ᱟᱛᱟᱝ ᱠᱟᱜ ᱛᱮᱞᱟ ᱠᱟᱜ ᱢᱮ ᱜᱚᱸᱥᱟᱭ᱾ ᱟᱨ ᱱᱚᱛᱮ ᱫᱚ ᱤᱧ ᱴᱷᱮᱱ ᱯᱟᱹᱛᱭᱟᱹᱣ ᱵᱟᱹᱱᱩᱜ ᱛᱟᱢᱟ, ᱚᱱᱟ ᱛᱮᱜᱮ ᱛᱚᱭᱟ ᱟᱢ ᱫᱚ ᱦᱟᱸᱰᱮ ᱢᱚᱱᱥᱟ ᱛᱷᱟᱱ ᱨᱮᱢ ᱡᱚᱦᱟᱨᱚᱜ ᱠᱟᱱᱟ, ᱚᱱᱟ ᱛᱮᱜᱮ ᱛᱚ ᱟᱢ ᱚᱱᱟ ᱪᱟᱨᱪ ᱨᱮᱢ ᱪᱟᱞᱟᱜ ᱠᱟᱱᱟ᱾ ᱡᱩᱫᱤ ᱯᱟᱹᱛᱭᱟᱹᱣ ᱛᱮ ᱵᱟᱹᱱᱩᱜ ᱛᱟᱢᱟ ᱵᱟᱵᱟ ᱠᱟᱹᱱᱟᱹᱧ, ᱛᱟᱦᱞᱮ ᱠᱷᱟᱱ ᱤᱧ ᱱᱚᱰᱮᱢ ᱵᱚᱸᱜᱟᱣᱟᱹᱧ ᱠᱮᱭᱟ᱾ ᱛᱟᱦᱞᱮ ᱟᱵᱚ ᱵᱚᱱ ᱵᱮᱥ ᱵᱚᱱ ᱠᱟᱹᱢᱤ ᱠᱟᱱᱟ᱾ ᱟᱨ ᱢᱤᱫᱴᱮᱡ ᱠᱟᱛᱷᱟ, ᱡᱟᱦᱟᱸᱭ ᱠᱚ ᱠᱷᱨᱤᱥᱴᱟᱱᱚᱜ ᱠᱟᱱᱟ, ᱩᱱᱠᱩ ᱵᱚᱱ ᱧᱮᱞ ᱠᱚᱣᱟ, ᱴᱟᱭᱴᱮᱞ ᱫᱚ ᱛᱟᱦᱮᱱ ᱛᱟᱠᱚ ᱜᱮᱭᱟ ᱢᱟᱱᱰᱤ, ᱥᱚᱨᱮᱱ, ᱴᱩᱰᱩ, ᱦᱮᱢᱵᱨᱚᱢ᱾ ᱢᱮᱱᱠᱷᱟᱱ ᱠᱷᱨᱤᱥᱴᱟᱱ ᱨᱮ ᱡᱟᱦᱟᱸᱭ ᱵᱚᱸᱜᱟ ᱠᱟᱱᱟᱭ ᱡᱤᱥᱩ, ᱡᱳᱥᱮᱯ, ᱢᱟᱨᱤᱭᱟ, ᱠᱩᱞᱤ ᱠᱚᱯᱮ, ᱡᱤᱥᱩ ᱠᱤ ᱢᱟᱱᱰᱤ ᱠᱚᱲᱟᱭ ᱛᱟᱦᱮᱸ ᱠᱟᱱᱟ? ᱡᱤᱥᱩ ᱠᱤ ᱴᱩᱰᱩ ᱠᱚᱲᱟᱭ ᱛᱟᱦᱮᱸ ᱠᱟᱱᱟ? ᱛᱟᱦᱞᱮ ᱚᱠᱚᱭᱟᱜ ᱯᱟᱹᱨᱤᱥ ᱟᱢ ᱫᱚᱢ ᱤᱫᱤᱭᱮᱫᱟ ᱠᱷᱨᱤᱥᱴᱟᱱ ᱥᱚᱢᱟᱡᱽ ᱨᱮ? ᱛᱟᱦᱞᱮ ᱟᱢᱮᱢ ᱵᱚᱫᱚᱞ ᱮᱫᱟ ᱥᱮ ᱵᱟᱝ? ᱥᱟᱶᱛᱟᱢ ᱱᱟᱥᱟᱣ ᱮᱫᱟ ᱥᱮ ᱵᱟᱝ? ᱟᱢ ᱩᱨᱩᱢᱚᱜ ᱢᱮ, ᱦᱚᱲ ᱫᱚ ᱟᱞᱚᱢ ᱫᱳᱥ ᱠᱚᱣᱟ᱾ ᱥᱚᱢᱟᱡᱽ ᱪᱮᱫ ᱮᱢ ᱮᱢᱟᱭ ᱠᱟᱱᱟ, ᱚᱱᱟ ᱢᱮᱱ ᱢᱮ, ᱥᱚᱢᱟᱡᱽ ᱪᱮᱫ ᱮ ᱮᱢᱟᱢ ᱠᱟᱱᱟ, ᱚᱱᱟ ᱫᱚ ᱟᱞᱚᱢ ᱪᱤᱱᱛᱟᱹᱭᱟ᱾ ᱟᱨᱚ ᱵᱚᱱ ᱧᱮᱞ ᱠᱚᱣᱟ ᱟᱹᱰᱤ ᱜᱟᱱ ᱠᱷᱨᱤᱥᱴᱟᱱ ᱥᱚᱨᱦᱟᱭᱚᱜ ᱠᱟᱱᱟ ᱠᱚ ᱱᱮᱛᱟᱨ ᱢᱟ, ᱟᱨ ᱠᱚ ᱵᱟᱦᱟᱜ ᱠᱟᱱᱟ᱾ ᱟᱨᱮ, ᱩᱱ ᱥᱚᱢᱚᱭ ᱩᱱᱤ ᱡᱤᱥᱩ ᱫᱚᱭ ᱥᱚᱨᱦᱟᱭ ᱞᱮᱱᱟ ᱥᱮ ᱵᱟᱦᱟ ᱞᱮᱱᱟ? ᱟᱢ ᱫᱚ ᱚᱠᱟᱨᱮᱢ ᱧᱟᱢ ᱠᱮᱫᱟ ᱟᱹᱫᱤᱵᱟᱹᱥᱤ? ᱚᱠᱟᱨᱮᱢ ᱧᱟᱢ ᱠᱮᱫᱟ ᱥᱟᱱᱛᱟᱲ? ᱟᱢᱟᱜ ᱡᱟᱦᱟᱸ ᱯᱩᱡᱟᱹ ᱯᱩᱨᱟᱹᱭ, ᱯᱚᱨᱚᱵᱽ ᱯᱩᱱᱟᱹᱭ, ᱚᱱᱟ ᱮᱴᱟᱜ ᱥᱟᱶᱛᱟ ᱨᱮ ᱤᱫᱤ ᱠᱟᱛᱮ ᱚᱸᱰᱮᱢ ᱯᱨᱮᱡᱮᱱᱴ ᱮᱫ ᱛᱟᱢᱟ, ᱛᱟᱦᱞᱮ ᱟᱢᱟᱜ ᱥᱚᱢᱟᱡᱽ ᱠᱷᱚᱱ ᱛᱮᱢ ᱚᱨ ᱤᱫᱤᱭᱮᱫᱟ ᱥᱮ ᱵᱟᱝ? ᱟᱢᱟᱜ ᱥᱚᱢᱟᱡᱽ ᱵᱟᱹᱲᱤᱡ ᱨᱮᱱ ᱟᱢ ᱜᱮ ᱠᱟᱱᱟᱢ ᱟᱥᱟᱢᱤ᱾ ᱥᱟᱹᱨᱤ ᱠᱟᱛᱷᱟ ᱥᱮ ᱵᱟᱝ ᱠᱟᱱᱟ? ᱚᱱᱟ ᱠᱷᱟᱹᱛᱤᱨ ᱜᱮ ᱜᱩᱨᱩ ᱜᱚᱢᱠᱮ ᱚᱱᱟ ᱠᱟᱛᱷᱟᱭ ᱢᱮᱱ ᱟᱠᱟᱫᱼᱟ, ᱮᱴᱟᱜ ᱫᱷᱚᱨᱚᱢ ᱵᱚᱸᱜᱟ ᱟᱵᱚ ᱟᱞᱚᱵᱚᱱ ᱥᱮᱵᱟ ᱠᱚᱢᱟ, ᱟᱵᱚᱨᱮᱱ ᱠᱚ ᱵᱚᱸᱜᱟ ᱨᱮᱜᱮ ᱢᱚᱱ ᱵᱚᱱ ᱫᱚᱦᱚᱭ ᱢᱟ᱾ ᱜᱩᱨᱩ ᱜᱚᱢᱠᱮ ᱱᱚᱣᱟ ᱦᱚᱸᱭ ᱢᱮᱱ ᱟᱠᱟᱫᱼᱟ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜᱼᱟ᱾ ᱚᱞ ᱢᱮᱱᱟᱜ ᱛᱟᱢᱟ, ᱵᱟᱥᱛᱚᱵ ᱢᱮᱱᱟᱜ ᱛᱟᱢᱟ᱾ ᱜᱩᱨᱩ ᱜᱚᱢᱠᱮᱭᱟᱜ ᱡᱟᱱᱟᱢ ᱦᱩᱭᱩᱜ ᱠᱟᱱᱟ 1905᱾ ᱚᱞ ᱪᱤᱠᱤ ᱡᱟᱦᱟᱸ ᱞᱤᱯᱤ ᱠᱟᱱᱟ, ᱚᱱᱟᱭ ᱵᱮᱱᱟᱣ ᱠᱮᱜᱼᱟ 1925᱾ ᱩᱱ ᱥᱚᱢᱚᱭ ᱟᱭᱟᱜ ᱮᱡᱽ ᱦᱩᱭᱩᱜ ᱛᱟᱭᱟ 1905 ᱟᱨ 25 ᱥᱚᱢᱟᱱ 20 ᱵᱚᱪᱷᱚᱨ᱾ 20 ᱵᱚᱪᱷᱚᱨ ᱵᱚᱭᱚᱥ ᱨᱮ ᱚᱱᱟ ᱚᱞ ᱪᱤᱠᱤ ᱵᱮᱱᱟᱣ ᱠᱮᱜᱼᱟ, ᱡᱟᱦᱟᱸ ᱫᱚ ᱮᱠᱢᱟᱛᱨᱚ ᱞᱤᱯᱤ ᱠᱟᱱᱟ᱾ ᱡᱟᱦᱟᱱᱟᱜ ᱜᱮᱢ ᱚᱞ, ᱡᱟᱦᱟᱱᱟᱜ ᱜᱮᱢ ᱟᱹᱲᱟᱹᱭ, ᱚᱱᱟ ᱚᱞ ᱪᱤᱠᱤ ᱞᱤᱯᱤ ᱛᱮ ᱚᱞᱚᱜᱼᱟ᱾ ᱟᱢ ᱡᱩᱫᱤᱧ ᱢᱮᱛᱟᱢᱟ, ᱢᱟᱥᱮ ᱵᱟᱝᱞᱟ ᱞᱤᱯᱤ ᱛᱮ ᱟᱢ ᱫᱚᱢ ᱚᱞ ᱟᱠᱟᱱᱟ ᱛᱚ, ᱵᱟᱝᱞᱟ ᱵᱳᱨᱰ ᱨᱮᱢ ᱯᱟᱲᱦᱟᱣ ᱟᱠᱟᱱᱟ, ᱢᱮᱛᱟᱢᱟᱹᱧ ᱢᱟᱥᱮ ᱚᱞ ᱢᱮ ᱫᱟᱹᱭ, ᱟᱢᱮᱢ ᱚᱞᱟ ᱫᱟᱭ᱾ ᱢᱮᱛᱟᱢᱟᱹᱧ ᱚᱞ ᱢᱮᱥᱮ ᱢᱟᱹᱭ, ᱟᱢᱮᱢ ᱚᱞᱟ ᱢᱟᱭ᱾ ᱢᱮᱛᱟᱢᱟᱹᱧ ᱚᱞ ᱢᱮᱥᱮ ᱞᱟᱹᱭ, ᱟᱢᱮᱢ ᱚᱞᱟ ᱞᱟᱭ᱾ ᱵᱟᱝᱞᱟ ᱛᱮ ᱞᱟᱹᱭ ᱚᱞᱚᱜᱼᱟ ᱞᱚᱭᱟᱠᱟᱨ ᱚᱱᱛᱚᱥᱛᱚ ᱚ, ᱞᱟᱭ, ᱠᱤᱝᱵᱟ ᱞᱚᱭᱟᱠᱟᱨ ᱨᱚᱥᱥᱚᱭ ᱞᱟᱹᱭ᱾ ᱴᱷᱤᱠ ᱴᱷᱟᱠ ᱦᱩᱭ ᱞᱮᱱᱟ, ᱜᱟᱹᱦᱞᱟᱹ ᱴᱩᱰᱟᱹᱜ ᱫᱚ ᱵᱟᱹᱱᱩᱜᱼᱟ᱾ ᱚᱱᱠᱟᱜᱮ ᱛᱨᱤᱯᱩᱨᱟ ᱫᱤᱥᱚᱢ ᱨᱮᱱ ᱡᱟᱦᱟᱸᱭ ᱠᱷᱮᱨᱣᱟᱞ ᱵᱚᱭᱦᱟ ᱢᱤᱥᱤ, ᱡᱟᱦᱟᱸᱭ ᱥᱟᱱᱛᱟᱲ ᱵᱤᱨᱟᱹᱫᱟᱹᱞᱤ ᱢᱮᱱᱟᱜ ᱯᱮᱭᱟ, ᱫᱮ ᱫᱮᱞᱟ, ᱟᱵᱚᱣᱟᱜ ᱡᱟᱱᱟᱢ ᱟᱲᱟᱝ ᱨᱮᱱᱟᱜ ᱢᱮᱫ ᱮ ᱵᱮᱱᱟᱣᱟ ᱚᱠᱚᱭ? ᱦᱚᱸᱜᱼᱚᱭ ᱡᱮ ᱤᱧᱤᱧ ᱨᱚᱲ ᱮᱫᱟ, ᱱᱚᱣᱟ ᱯᱮ ᱧᱮᱞ ᱧᱟᱢᱮᱫ ᱛᱤᱧᱟᱹ ᱨᱚᱲ? ᱵᱟᱯᱮ ᱧᱮᱞ ᱧᱟᱢ ᱮᱫᱟ᱾ ᱦᱚᱭ ᱦᱚᱭᱞᱟᱝ ᱨᱮ ᱜᱩᱨᱞᱟᱹᱜ ᱠᱟᱱᱟ ᱟᱨ ᱟᱯᱮᱭᱟᱜ ᱞᱩᱛᱩᱨ ᱨᱮ ᱛᱟᱨᱠᱚᱜ ᱠᱟᱱᱟ᱾ ᱢᱮᱱᱠᱷᱟᱱ ᱱᱚᱣᱟ ᱡᱟᱱᱟᱢ ᱟᱲᱟᱝ ᱨᱮᱱᱟᱜ ᱢᱮᱫ ᱮ ᱵᱮᱱᱟᱣᱟᱜ ᱫᱚ ᱡᱟᱦᱟᱸ ᱯᱮ ᱧᱮᱞ ᱧᱟᱢᱟ ᱪᱮᱫ, ᱚᱱᱟ ᱫᱚ ᱞᱤᱯᱤ, ᱡᱟᱦᱟᱸ ᱫᱚ ᱜᱩᱨᱩ ᱜᱚᱢᱠᱮ ᱚᱱᱟ ᱡᱟᱱᱟᱢ ᱟᱲᱟᱝ ᱨᱮᱱᱟᱜ ᱢᱮᱫ ᱡᱟᱦᱟᱸᱭ ᱵᱮᱱᱟᱣ ᱠᱟᱣᱫᱟ, 35 ᱜᱚᱴᱟᱝ, ᱢᱟᱱᱮ 35ᱴᱤ ᱪᱤᱠᱤ ᱢᱮᱱᱟᱜᱼᱟ᱾ ᱱᱚᱣᱟᱢ ᱥᱮᱬᱟ ᱞᱮᱠᱷᱟᱱ ᱜᱮ ᱟᱢ ᱡᱟᱦᱟᱸ ᱜᱮᱢ ᱚᱞ, ᱯᱮ, ᱯᱟ, ᱪᱟ, ᱪᱩ, ᱛᱟ, ᱛᱩ, ᱡᱚᱛᱚ ᱚᱞᱚᱜᱼᱟ᱾ ᱢᱮᱱᱠᱷᱟᱱ ᱱᱚᱣᱟ ᱡᱟᱦᱟᱸᱭ ᱨᱳᱢᱟᱱ ᱞᱤᱯᱤ ᱛᱮ ᱤᱝᱞᱤᱥ ᱛᱮᱦᱚᱸ ᱵᱟᱝ ᱚᱞᱚᱜᱼᱟ ᱟᱨ ᱵᱟᱝᱞᱟ ᱛᱮᱦᱚᱸ ᱵᱟᱝ ᱚᱞᱚᱜᱼᱟ᱾ ᱚᱱᱠᱟᱜᱮ ᱥᱤᱫᱷᱩ ᱠᱟᱹᱱᱦᱩ ᱛᱟᱹᱠᱤᱱ ᱡᱟᱦᱟᱸᱭ 1855 ᱥᱟᱞ ᱨᱮ 30ᱥᱮ ᱡᱩᱱ ᱦᱩᱞ ᱠᱤᱱ ᱥᱟᱞᱜᱟᱣ ᱞᱮᱜᱼᱟ᱾ ᱢᱮᱱᱠᱷᱟᱱ ᱱᱩᱠᱤᱱᱟᱜ ᱡᱟᱦᱟᱸ ᱱᱟᱜᱟᱢ ᱡᱩᱫᱤ ᱵᱚᱱ ᱵᱟᱲᱟᱭᱟ, ᱩᱯᱨᱩᱢᱚᱜ ᱢᱮ ᱥᱟᱱᱛᱟᱲ, ᱤᱧ ᱫᱚᱧ ᱚᱠᱚᱭ ᱠᱟᱱᱟ? ᱟᱨ ᱟᱢ ᱱᱚᱰᱮ ᱫᱟᱞ ᱵᱚᱨᱚ ᱯᱩᱞᱤᱥ ᱥᱮᱛᱟ ᱞᱮᱠᱟ ᱱᱚᱰᱮᱢ ᱛᱩᱸᱵᱩᱫ ᱟᱠᱟᱱᱟ, ᱵᱟᱢ ᱠᱷᱚᱡᱚᱜ ᱠᱟᱱᱟ ᱟᱢᱟᱜ ᱚᱫᱷᱤᱠᱟᱨ᱾ ᱡᱩᱫᱤ ᱤᱧ ᱵᱤᱜᱽᱜᱟᱱᱤᱧ ᱯᱟᱸᱡᱟᱭᱟ, ᱵᱤᱜᱽᱜᱟᱱ ᱢᱟ ᱯᱚᱨᱮ ᱦᱮᱡ ᱟᱠᱟᱱᱟ, ᱵᱤᱜᱽᱜᱟᱱ ᱯᱚᱨᱮ ᱦᱮᱡ ᱟᱠᱟᱱᱟ, ᱢᱮᱱᱠᱷᱟᱱ ᱟᱠᱚ ᱡᱟᱦᱟᱸᱭ ᱵᱤᱜᱽᱜᱟᱱᱤ ᱠᱟᱱᱟ ᱠᱚ ᱥᱮ, ᱩᱱᱠᱩ ᱠᱚ ᱞᱟᱹᱭᱟ ᱡᱮ ᱵᱟᱝᱢᱟ ᱫᱷᱟᱹᱨᱛᱤ ᱫᱚ ᱱᱚᱝᱠᱟ ᱛᱮ ᱟᱹᱪᱩᱨᱚᱜᱼᱟ, ᱢᱟᱱᱮ ᱜᱷᱚᱲᱤ ᱠᱟᱴᱟ ᱫᱚ ᱱᱚᱝᱠᱟ ᱛᱮ ᱟᱹᱪᱩᱨᱚᱜᱼᱟ ᱟᱨ ᱜᱷᱚᱲᱤ ᱠᱟᱴᱟ ᱨᱮᱱᱟᱜ ᱵᱤᱯᱚᱨᱤᱛ ᱛᱮ ᱯᱨᱤᱛᱷᱤᱵᱤ ᱟᱹᱪᱩᱨᱚᱜᱼᱟ ᱱᱚᱝᱠᱟ ᱛᱮ᱾ ᱢᱮᱱᱠᱷᱟᱱ ᱚᱱᱟ ᱫᱚ ᱢᱟᱲᱟᱝ ᱜᱮᱠᱚ ᱵᱟᱲᱟᱭ ᱠᱟᱱ ᱛᱟᱦᱮᱸᱫ ᱟᱵᱚᱨᱮᱱ ᱦᱟᱲᱟᱢ ᱦᱟᱯᱲᱟᱢ ᱠᱚ᱾ ᱪᱮᱫᱟᱜ? ᱮᱠᱡᱟᱢᱯᱮᱞ ᱤᱧ ᱞᱟᱹᱭ ᱟᱯᱮ ᱠᱟᱱᱟ᱾ ᱦᱚᱞᱟ ᱱᱚᱰᱮ ᱵᱚᱱ ᱧᱮᱞᱮᱫ ᱠᱚᱣᱟ, ᱟᱹᱰᱤ ᱜᱟᱱ ᱢᱤᱥᱨᱟ ᱛᱟᱠᱚ, ᱢᱟᱹᱭ ᱛᱟᱠᱚ, ᱵᱤᱴᱤ ᱛᱟᱠᱚ ᱠᱚ ᱮᱱᱮᱡ ᱠᱟᱱ ᱛᱟᱦᱮᱸ ᱠᱟᱱᱟ᱾ ᱟᱵᱚ ᱫᱚ ᱥᱟᱱᱟᱢᱟᱜ ᱜᱮ ᱫᱷᱟᱹᱨᱛᱤ ᱥᱟᱞᱟᱜ, ᱥᱟᱶᱛᱟ ᱥᱟᱞᱟᱜ, ᱥᱚᱢᱟᱡᱽ ᱥᱟᱞᱟᱜ, ᱪᱮᱬᱮ ᱪᱩᱯᱲᱤ ᱦᱚᱭ ᱦᱚᱭᱞᱟᱝ ᱥᱟᱞᱟᱜ ᱥᱟᱱᱟᱢᱟᱜ ᱟᱵᱚᱣᱟᱜ ᱢᱮᱥᱟ ᱢᱮᱱᱟᱜᱼᱟ, ᱡᱚᱲᱟᱣ ᱢᱮᱱᱟᱜᱼᱟ᱾ ᱡᱟᱦᱟᱸ ᱛᱤᱱᱟᱹᱜ ᱢᱟᱹᱭ ᱠᱚ ᱮᱱᱮᱡ ᱠᱟᱱ ᱛᱟᱦᱮᱸ ᱠᱟᱱᱟ, ᱵᱤᱴᱤ ᱛᱟᱠᱚ, ᱱᱚᱝᱠᱟ ᱛᱮᱠᱚ ᱟᱹᱪᱩᱨᱚᱜ ᱠᱟᱱ ᱛᱟᱦᱮᱱᱟ ᱠᱤ? ᱱᱚᱝᱠᱟ ᱛᱮᱠᱚ ᱟᱹᱪᱩᱨᱚᱜ ᱠᱟᱱ ᱛᱟᱦᱮᱸ ᱠᱟᱱᱟ᱾ ᱡᱟᱦᱟᱸ ᱛᱤᱱᱟᱹᱜ ᱮᱱᱮᱡ ᱢᱮᱱᱟᱜ ᱛᱟᱵᱚᱱᱟ, ᱡᱚᱛᱚ ᱱᱚᱝᱠᱟ ᱛᱮᱜᱮ ᱠᱚ ᱟᱹᱪᱩᱨᱚᱜᱼᱟ᱾ ᱠᱟᱨᱚᱱ ᱯᱨᱤᱛᱷᱤᱵᱤ ᱱᱚᱝᱠᱟ ᱛᱮ ᱟᱹᱪᱩᱨᱚᱜ ᱠᱟᱱᱟ, ᱚᱱᱟ ᱠᱷᱟᱹᱛᱤᱨ ᱱᱚᱝᱠᱟ ᱛᱮᱜᱮ ᱠᱚ ᱟᱹᱪᱩᱨᱚᱜᱼᱟ᱾ ᱟᱵᱚ ᱥᱟᱶᱛᱟ ᱨᱮᱫᱚ ᱥᱮᱫᱟᱭ ᱠᱷᱚᱱ ᱠᱚ ᱛᱟᱦᱮᱸ ᱠᱟᱱᱟ ᱵᱤᱜᱽᱜᱟᱱᱤ᱾ ᱚᱱᱮᱧ ᱞᱟᱹᱭ ᱠᱮᱫ, ᱟᱵᱚᱨᱮᱱ ᱵᱤᱴᱤ ᱛᱟᱠᱚ ᱱᱚᱝᱠᱟ ᱛᱮᱠᱚ ᱟᱹᱪᱩᱨᱚᱜ ᱠᱟᱱ ᱛᱟᱦᱮᱸ ᱠᱟᱱᱟ, ᱢᱟᱱᱮ ᱡᱚᱡᱚᱢ ᱛᱤ ᱛᱮ ᱦᱩᱨᱞᱟᱹᱭ ᱢᱮ, ᱞᱮᱸᱜᱟ ᱛᱤ ᱥᱮᱫ ᱚᱨ ᱢᱮ, ᱱᱚᱝᱠᱟ ᱛᱮᱫᱚ ᱵᱟᱝ᱾ ᱚᱱᱟᱜᱮ ᱥᱮᱫᱟᱭ ᱢᱤᱫᱴᱮᱱ ᱜᱷᱩᱲᱤ ᱠᱚ ᱛᱟᱦᱮᱸ ᱠᱟᱱᱟ, ᱚᱱᱠᱟᱱ ᱠᱚ ᱜᱷᱩᱲᱤ, ᱟᱹᱰᱤ ᱫᱤᱱ ᱫᱚ ᱫᱚᱢ ᱫᱤᱭᱮ ᱜᱷᱩᱲᱤ ᱠᱚ ᱛᱟᱦᱮᱸ ᱠᱟᱱᱟ᱾ ᱚᱱᱟ ᱢᱚᱪᱲᱟᱣ ᱠᱟᱭ ᱢᱮ, ᱟᱢ 24 ᱜᱷᱚᱱᱴᱟ ᱯᱚᱨ ᱯᱚᱨ ᱫᱚᱢ ᱮᱢᱟᱭ ᱦᱩᱭᱩᱜ ᱛᱟᱢᱟ, ᱛᱚᱵᱮ ᱟᱹᱱᱤᱡ ᱜᱮ ᱜᱷᱩᱲᱤ ᱪᱟᱹᱞᱩᱜᱼᱟ, ᱵᱟᱠᱷᱟᱡ ᱵᱟᱭ ᱪᱟᱹᱞᱩᱜᱼᱟ᱾ ᱚᱱᱠᱟᱜᱮ ᱟᱵᱚᱣᱟᱜ ᱥᱚᱢᱟᱡᱽ ᱨᱮᱱ, ᱥᱟᱶᱛᱟ ᱨᱮᱱ ᱡᱟᱦᱟᱸ ᱛᱤᱱᱟᱹᱜ ᱜᱚᱜᱚ ᱛᱟᱠᱚ, ᱡᱟᱦᱟᱸ ᱛᱤᱱᱟᱹᱜ ᱛᱤᱨᱞᱟᱹ ᱠᱚ ᱢᱮᱱᱟᱜ ᱠᱚᱣᱟ, ᱧᱮᱞ ᱠᱚᱣᱟ ᱯᱮ, ᱥᱮᱛᱟᱜ ᱨᱮ ᱵᱮᱨᱮᱫ ᱞᱮᱱ ᱠᱷᱟᱡ ᱜᱮ ᱚᱠᱟᱛᱮ ᱠᱚ ᱪᱟᱞᱟᱜᱼᱟ? ᱢᱟᱱᱰᱚᱞᱤᱭᱟ ᱠᱚ᱾ ᱥᱩᱧᱡᱟᱹ ᱡᱟᱦᱟᱸ ᱢᱟᱱᱰᱚᱞᱤ, ᱥᱮᱛᱟᱜ ᱨᱮᱠᱚ ᱢᱟᱱᱰᱚᱞᱤ ᱦᱚᱴᱚ ᱠᱟᱜᱼᱟ᱾ ᱢᱟᱱᱰᱚᱞᱤᱭᱟ ᱥᱮ ᱜᱚᱜᱚ ᱛᱟᱠᱚ, ᱱᱚᱣᱟ ᱫᱚ ᱱᱚᱝᱠᱟ ᱛᱮᱯᱮ ᱟᱹᱪᱩᱨᱟ ᱥᱮ ᱱᱚᱝᱠᱟ ᱛᱮᱯᱮ ᱟᱹᱪᱩᱨᱟ? ᱛᱤ ᱛᱩᱞ ᱯᱮ ᱥᱮ ᱜᱚᱜᱚ ᱛᱟᱠᱚ, ᱚᱠᱟ ᱥᱮᱫ ᱛᱮᱯᱮ ᱟᱹᱪᱩᱨᱟ? ᱛᱤ ᱛᱩᱞ ᱯᱮ ᱜᱚᱜᱚ ᱛᱟᱠᱚ, ᱚᱠᱟ ᱥᱮᱫ ᱛᱮᱯᱮ ᱟᱹᱪᱩᱨᱟ? ᱡᱚᱡᱚᱢ ᱛᱤ ᱛᱮ ᱞᱮᱸᱜᱟ ᱛᱤ ᱥᱮ ᱞᱮᱸᱜᱟ ᱛᱤ ᱛᱮ ᱡᱚᱡᱚᱢ ᱛᱤ? ᱡᱚᱡᱚᱢ ᱛᱤ ᱛᱮ ᱞᱮᱸᱜᱟ ᱛᱤ, ᱞᱮᱸᱜᱟ ᱛᱤ ᱛᱮ ᱡᱚᱡᱚᱢ ᱛᱤ᱾ ᱡᱟᱭᱦᱳᱠ, ᱦᱳᱭ, ᱟᱫᱚ ᱠᱟᱛᱷᱟ ᱱᱚᱣᱟ ᱠᱟᱱᱟ, ᱟᱵᱚ ᱫᱚ ᱡᱟᱦᱟᱸ ᱛᱤᱱᱟᱹᱜ ᱠᱚ ᱜᱮᱡ ᱜᱩᱨᱤᱡᱟ ᱥᱮ, ᱡᱚᱡᱚᱢ ᱛᱟᱯᱮ ᱟᱵᱚ ᱠᱷᱚᱲ ᱵᱚᱱ ᱵᱮᱱᱟᱣᱟ, ᱡᱟᱦᱟᱸ ᱴᱷᱮᱱ ᱟᱵᱚ ᱵᱚᱱ ᱢᱟᱱᱰᱚᱞᱤᱭᱟ ᱥᱮ ᱵᱚᱱ ᱠᱷᱚᱲ ᱵᱚᱱ ᱵᱮᱱᱟᱣᱟ, ᱚᱱᱟ ᱦᱚᱸ ᱱᱚᱝᱠᱟ ᱛᱮᱜᱮ ᱠᱚ ᱜᱮᱡᱟ, ᱱᱚᱝᱠᱟ ᱛᱮᱜᱮ᱾ ᱠᱟᱨᱚᱱ ᱫᱷᱟᱹᱨᱛᱤ ᱨᱮ ᱱᱚᱝᱠᱟ ᱛᱮ ᱟᱹᱪᱩᱨᱚᱜ ᱠᱟᱱᱟ᱾ ᱚᱱᱟᱜᱮ ᱜᱚᱜᱚ ᱛᱟᱠᱚ ᱥᱮᱛᱟᱜ ᱨᱮᱠᱚ ᱪᱟᱞᱟᱜᱼᱟ ᱟᱨ ᱚᱸᱰᱮ ᱵᱟᱝᱢᱟ ᱫᱩᱣᱟᱹᱨ ᱨᱮ ᱪᱟᱸᱫᱚ, ᱢᱟᱱᱮ ᱯᱨᱤᱛᱷᱤᱵᱤ ᱠᱚ ᱵᱮᱱᱟᱣ ᱦᱚᱴᱚ ᱠᱟᱜ ᱠᱟᱱ ᱛᱟᱦᱮᱸ ᱠᱟᱱᱟ᱾ ᱚᱱᱟ ᱫᱚᱢ ᱫᱤᱭᱮ ᱜᱷᱩᱲᱤ ᱞᱮᱠᱟ ᱟᱹᱰᱤ ᱫᱤᱱ ᱠᱚ ᱯᱟᱹᱛᱭᱟᱹᱜ ᱠᱟᱱ ᱛᱟᱦᱮᱸ ᱠᱟᱱᱟ, ᱡᱩᱫᱤ ᱟᱢ ᱱᱚᱝᱠᱟ ᱛᱮ ᱵᱟᱢ ᱟᱹᱪᱩᱨ ᱦᱚᱴᱚ ᱠᱟᱜᱼᱟ ᱚᱱᱟ ᱫᱷᱟᱹᱨᱛᱤ, ᱛᱟᱦᱚᱞᱮ ᱠᱷᱟᱱ ᱥᱤᱧ ᱢᱟᱨᱥᱟᱞ ᱜᱮ ᱛᱟᱦᱮᱱᱟ, ᱵᱟᱝ ᱟᱹᱭᱩᱵᱚᱜᱼᱟ᱾ ᱚᱱᱟ ᱠᱷᱟᱹᱛᱤᱨ ᱤᱧ ᱫᱚᱧ ᱢᱚᱪᱲᱟ ᱦᱚᱴᱚ ᱠᱟᱜ ᱜᱮ, ᱤᱱᱟᱹᱠᱷᱟᱱ ᱟᱹᱭᱩᱵᱚᱜᱼᱟ᱾ ᱟᱫᱚ ᱚᱱᱟᱛᱮ ᱱᱚᱝᱠᱟ ᱛᱮᱜᱮ ᱠᱚ ᱟᱹᱪᱩᱨᱟ᱾ ᱟᱵᱚᱨᱮᱱ ᱛᱤᱱᱟᱹᱜ ᱥᱮᱬᱟ ᱥᱮᱬᱟ ᱵᱤᱜᱽᱜᱟᱱᱤ ᱠᱚ ᱛᱟᱦᱮᱸ ᱠᱟᱱ ᱛᱟᱵᱚᱱᱟ᱾ ᱟᱨ ᱫᱤᱛᱤᱭᱚ ᱠᱟᱛᱷᱟ ᱡᱟᱦᱟᱸ ᱠᱟᱱᱟ, ᱟᱵᱚ ᱵᱚᱱ ᱧᱮᱞᱟ ᱟᱵᱚᱣᱟᱜ ᱱᱮᱪᱟᱨ, ᱟᱵᱚᱣᱟᱜ ᱯᱨᱚᱠᱨᱤᱛᱤ, ᱡᱟᱦᱟᱸ ᱛᱤᱱᱟᱹᱜ ᱱᱟᱹᱲᱤ ᱡᱟᱹᱛᱤᱭᱚ ᱢᱮᱱᱟᱜᱼᱟ, ᱡᱟᱦᱟᱸ ᱛᱤᱱᱟᱹᱜ ᱵᱮᱲᱦᱟᱣ ᱵᱮᱲᱦᱟᱣ ᱛᱮ ᱨᱟᱠᱟᱵᱼᱟ ᱫᱟᱨᱮ ᱨᱮ, ᱡᱟᱦᱟᱸ ᱠᱩᱸᱫᱽᱨᱤ ᱱᱟᱹᱲᱤ ᱦᱩᱭᱩᱜ, ᱟᱯᱮ ᱚᱱᱟ ᱵᱤᱨ ᱜᱟᱡᱟᱲ ᱨᱮ ᱯᱟᱸᱡᱟᱭ ᱯᱮ, ᱡᱟᱦᱟᱸ ᱛᱤᱱᱟᱹᱜ ᱱᱟᱹᱲᱤ, ᱡᱚᱛᱚ ᱱᱟᱹᱲᱤ ᱜᱮ ᱠᱤᱱᱛᱩ ᱱᱚᱝᱠᱟ ᱛᱮᱜᱮ ᱵᱮᱫᱷᱟᱜᱼᱟ᱾ ᱚᱠᱟᱴᱟᱜ ᱱᱟᱹᱲᱤ ᱦᱚᱸ ᱵᱷᱩᱞ ᱛᱮᱦᱚᱸ ᱱᱚᱝᱠᱟ ᱛᱮᱫᱚ ᱵᱟᱝ ᱵᱮᱫᱷᱟᱜᱼᱟ᱾ ᱟᱯᱮ ᱩᱫᱩᱜ ᱟᱹᱜᱩᱣᱟᱹᱧ ᱯᱮ ᱫᱩ᱾ ᱚᱠᱟᱴᱟᱜ ᱱᱟᱹᱲᱤ ᱧᱮᱞ ᱫᱟ ᱱᱚᱝᱠᱟ ᱛᱮ ᱵᱮᱫᱷᱟᱣ ᱨᱟᱠᱟᱵ ᱟᱠᱟᱱᱟ? ᱡᱚᱛᱚ ᱱᱟᱹᱲᱤ ᱱᱚᱝᱠᱟ ᱛᱮᱜᱮ ᱵᱮᱫᱷᱟᱜᱼᱟ᱾ ᱚᱱᱟᱛᱮ ᱯᱨᱚᱢᱟᱱ ᱞᱮᱠᱟᱛᱮ ᱱᱟᱹᱲᱤ ᱦᱚᱸᱭ ᱵᱮᱫᱷᱟᱜ ᱠᱟᱱᱟ ᱱᱚᱝᱠᱟᱛᱮ, ᱫᱷᱟᱹᱨᱛᱤ ᱦᱚᱸ ᱟᱹᱪᱩᱨᱚᱜ ᱠᱟᱱᱟ ᱱᱚᱝᱠᱟᱛᱮ, ᱟᱵᱚᱣᱟᱜ ᱵᱚᱸᱜᱟ ᱵᱩᱨᱩ ᱦᱚᱸ ᱱᱚᱝᱠᱟᱛᱮ, ᱥᱚᱧᱡᱚᱭ ᱢᱚᱱᱰᱚᱞᱤ ᱦᱚᱸ ᱱᱚᱝᱠᱟᱛᱮ᱾ ᱪᱮᱫ ᱞᱮᱠᱟᱱ ᱥᱟᱭᱮᱱᱴᱤᱥᱴ ᱠᱚ ᱛᱟᱦᱮᱸ ᱠᱟᱱ ᱛᱟᱵᱚᱱᱟ, ᱟᱨ ᱱᱤᱛᱚᱜ ᱟᱵᱚ ᱚᱠᱟ ᱡᱟᱭᱜᱟ ᱨᱮᱵᱚᱱ ᱦᱮᱡ ᱟᱠᱟᱱᱟ? ᱛᱚ ᱡᱟᱭᱦᱳᱠ, ᱟᱵᱚ ᱯᱨᱳᱜᱨᱟᱢ ᱵᱚᱱ ᱠᱷᱟᱴᱚ ᱟᱠᱟᱫᱼᱟ᱾ ᱢᱚᱱᱮᱨᱮ ᱟᱸᱥ ᱛᱟᱦᱮᱸ ᱠᱟᱱ ᱜᱮᱭᱟ ᱡᱮ ᱞᱟᱹᱞᱟᱹᱭ ᱞᱟᱹᱜᱤᱫ ᱥᱟᱺᱜᱤᱧ ᱫᱤᱥᱚᱢ ᱠᱷᱚᱱ, ᱛᱚ ᱟᱵᱚᱣᱟᱜ ᱡᱟᱦᱟᱸ ᱛᱨᱤᱯᱩᱨᱟ ᱫᱤᱥᱚᱢ ᱨᱮᱱᱟᱜ ᱡᱟᱦᱟᱸ ᱠᱟᱛᱷᱟ ᱠᱟᱱᱟ, ᱱᱚᱣᱟ ᱢᱟᱲᱟᱝ ᱟᱯᱮ ᱠᱚ ᱛᱟᱞᱟᱨᱮ ᱥᱚᱜ ᱥᱮᱴᱮᱡ ᱫᱚᱨᱠᱟᱨ ᱠᱟᱱᱟ᱾ ᱟᱨ ᱟᱯᱮ ᱯᱮ ᱢᱤᱫ ᱞᱮᱱ ᱠᱷᱟᱡ ᱜᱮ ᱛᱚᱵᱮ ᱛᱚ ᱟᱨᱚ ᱯᱮ ᱥᱮᱬᱟ ᱡᱟᱣᱨᱟᱭᱟ᱾ ᱟᱫᱚ ᱤᱧᱟᱹᱜ ᱠᱟᱛᱷᱟ ᱫᱚ ᱵᱮᱥᱤᱠ ᱛᱮ ᱤᱧ ᱞᱟᱹᱭ ᱠᱮᱜᱼᱟ, ᱡᱟᱹᱥᱛᱤ ᱢᱟ ᱦᱟᱸᱜ ᱥᱚᱢᱚᱭ ᱚᱱᱠᱟ ᱵᱟᱹᱱᱩᱜᱼᱟ, ᱵᱟᱠᱷᱟᱱ ᱦᱚᱭᱛᱳ ᱨᱚᱲ ᱫᱟᱲᱮ ᱠᱮᱭᱟᱹᱧ᱾ ᱛᱚᱵᱮ ᱡᱟᱭᱦᱳᱠ, ᱛᱮᱦᱮᱧ ᱱᱚᱣᱟ ᱛᱨᱤᱯᱩᱨᱟ ᱫᱤᱥᱚᱢ ᱨᱮ ᱡᱟᱦᱟᱸ ᱠᱟᱹᱢᱤ ᱟᱛᱮ ᱯᱮ ᱞᱟᱦᱟ ᱟᱠᱟᱱ ᱫᱚ, ᱡᱟᱦᱟᱸ ᱟᱯᱮᱭᱟᱜ ᱨᱮᱦᱮᱫ ᱵᱟᱧᱪᱟᱣ ᱞᱟᱹᱜᱤᱫ ᱯᱮ ᱠᱩᱨᱩᱢᱩᱴᱩ ᱟᱠᱟᱫ ᱫᱚ, ᱡᱟᱦᱟᱸ ᱟᱵᱚᱣᱟᱜ ᱚᱫᱷᱤᱠᱟᱨ, ᱟᱵᱚᱣᱟᱜ ᱢᱟᱹᱡᱷᱤ ᱥᱤᱥᱴᱮᱢ, ᱟᱵᱚ ᱵᱚᱱ ᱵᱟᱲᱟᱭᱟ ᱢᱤᱫᱴᱮᱱ ᱥᱟᱱᱛᱟᱲᱟᱜ ᱩᱯᱨᱩᱢ ᱪᱮᱫ᱾ ᱡᱟᱦᱟᱸᱭᱟᱜ ᱟᱛᱳ ᱨᱮ ᱢᱟᱹᱡᱷᱤ ᱛᱷᱟᱱ ᱛᱟᱦᱮᱱᱟ, ᱡᱟᱦᱟᱸᱭᱟᱜ ᱟᱛᱳ ᱨᱮ ᱡᱟᱦᱮᱨ ᱛᱷᱟᱱ ᱛᱟᱦᱮᱱᱟ, ᱦᱟᱲᱟᱢ ᱛᱷᱟᱱ ᱛᱟᱦᱮᱱᱟ, ᱟᱨ ᱟᱵᱚᱣᱟᱜ ᱜᱨᱟᱢ ᱯᱩᱡᱟᱹ ᱠᱚ ᱡᱟᱦᱟᱸ ᱠᱚ ᱛᱟᱦᱮᱱᱟ, ᱡᱟᱦᱟᱸ ᱟᱛᱳ ᱨᱮ ᱢᱟᱹᱡᱷᱤ ᱥᱤᱥᱴᱮᱢ ᱛᱟᱦᱮᱱᱟ, ᱢᱟᱹᱡᱷᱤ, ᱱᱟᱭᱠᱮ, ᱜᱚᱰᱮᱛ, ᱡᱚᱜᱽ ᱯᱟᱨᱟᱱᱤᱠ, ᱱᱩᱠᱩ ᱠᱚ ᱛᱟᱦᱮᱱᱟ᱾ ᱟᱭᱢᱟ ᱨᱟᱹᱥᱠᱟᱹᱧ ᱵᱩᱡᱽ ᱠᱮᱜᱼᱟ᱾ ᱟᱨ ᱥᱟᱹᱨᱤᱜᱮ ᱛᱨᱤᱯᱩᱨᱟ ᱫᱤᱥᱚᱢ ᱨᱮ ᱟᱯᱮ ᱢᱮᱱᱟᱜ ᱯᱮᱭᱟ ᱢᱮᱱᱛᱮ ᱦᱚᱸ ᱩᱱᱟᱹᱜ ᱡᱟᱹᱥᱛᱤ ᱵᱟᱹᱧ ᱵᱟᱲᱟᱭ ᱠᱟᱱ ᱛᱟᱦᱮᱸᱫ ᱡᱮ ᱩᱱᱟᱹᱜ ᱜᱟᱱ ᱢᱮᱱᱟᱜ ᱯᱮᱭᱟ᱾ ᱟᱨ ᱥᱟᱶᱛᱟ ᱮᱵᱷᱮᱱ ᱠᱟᱛᱷᱟᱭ ᱮᱢ ᱦᱚᱴᱚ ᱠᱟᱜ ᱠᱟᱱᱟ, ᱱᱚᱣᱟ ᱠᱚ ᱡᱟᱦᱟᱸ ᱟᱯᱮ ᱠᱚᱣᱟᱜ ᱠᱟᱛᱷᱟ ᱥᱟᱶᱛᱟ ᱮᱵᱷᱮᱱ ᱤᱭᱩᱴᱩᱵᱽ ᱪᱮᱱᱮᱞ ᱠᱮ ᱢᱟᱨᱯᱷᱚᱛ ᱱᱚᱣᱟ ᱠᱚ ᱡᱚᱛᱚ ᱥᱟᱵ ᱥᱟᱢᱴᱟᱣ ᱠᱟᱛᱮ ᱫᱤᱥᱚᱢ ᱛᱟᱞᱟᱨᱮ ᱪᱟᱯᱟᱫ ᱜᱚᱫ ᱠᱟᱜᱼᱟ᱾ ᱟᱨᱮ ᱞᱟᱹᱭ ᱟᱠᱚᱣᱟ, ᱢᱮᱱᱟᱜ ᱠᱚ ᱛᱟᱵᱚᱱᱟ ᱛᱨᱤᱯᱩᱨᱟ ᱫᱤᱥᱚᱢ ᱨᱮ ᱟᱵᱚᱨᱮᱱ ᱢᱟᱭᱟᱢ ᱦᱟᱹᱴᱤᱧ ᱵᱚᱭᱦᱟ ᱠᱚ, ᱢᱮᱱᱟᱜ ᱠᱚ ᱛᱟᱵᱚᱱᱟ ᱟᱵᱚᱨᱮᱱ ᱟᱹᱫᱤᱵᱟᱹᱥᱤ ᱠᱷᱮᱨᱣᱟᱞ ᱠᱚ᱾ ᱟᱞᱚᱵᱚᱱ ᱥᱟᱺᱜᱤᱧᱚᱜ ᱢᱟ, ᱟᱞᱚᱵᱚᱱ ᱵᱟᱹᱜᱤᱭᱟᱠᱚ ᱢᱟ᱾ ᱩᱱᱠᱩ ᱦᱚᱸ ᱥᱟᱺᱜᱤᱧ ᱠᱷᱚᱡ ᱠᱚ ᱠᱚᱭᱚᱜ ᱟᱠᱟᱫᱟ, ᱩᱱᱠᱩ ᱦᱚᱸᱵᱚᱱ ᱠᱚᱠᱮ ᱠᱚᱣᱟ, ᱩᱱᱠᱩ ᱦᱚᱸᱵᱚᱱ ᱜᱟᱛᱮ ᱠᱚᱣᱟ᱾ ᱟᱨ ᱢᱤᱫ ᱛᱮ ᱛᱮᱵᱚᱱ ᱞᱟᱦᱟᱜᱼᱟ, ᱵᱷᱟᱨᱚᱛ ᱫᱤᱥᱚᱢ ᱨᱮ ᱟᱵᱚ ᱥᱮᱫᱟᱭ ᱞᱮᱠᱟ ᱢᱟᱹᱞᱤᱠ ᱵᱚᱱ ᱵᱮᱱᱟᱜᱼᱟ, ᱵᱟᱵᱚᱱ ᱦᱩᱭᱩᱜᱼᱟ ᱠᱚᱠᱚᱭ ᱪᱩᱠᱤ᱾ ᱛᱚ ᱢᱟ ᱮᱱᱠᱷᱟᱱ ᱱᱚᱣᱟ ᱠᱚ ᱞᱟᱹᱭ ᱵᱟᱲᱟ ᱠᱟᱛᱮ ᱤᱧᱟᱹᱜ ᱠᱷᱟᱴᱚ ᱢᱟᱪᱷᱟ ᱠᱟᱛᱷᱟ ᱱᱚᱰᱮ ᱜᱤᱧ ᱢᱩᱪᱟᱹᱫ ᱠᱮᱜᱼᱟ᱾ ᱥᱟᱱᱟᱢ ᱠᱚ ᱟᱨᱚ ᱤᱧᱟᱹᱜ ᱚᱱᱛᱚᱨ ᱡᱟᱯᱟᱜ ᱠᱷᱚᱱ ᱟᱹᱰᱤ ᱟᱭᱢᱟ ᱜᱩᱱ ᱢᱟᱱᱟᱣ ᱥᱟᱨᱦᱟᱣ ᱟᱨ ᱡᱚᱦᱟᱨ ᱪᱟᱞ ᱠᱟᱛᱮ ᱱᱚᱰᱮ ᱜᱤᱧ ᱠᱮᱪᱮᱫ ᱠᱮᱜᱼᱟ᱾